ᱪᱮᱫ ᱯᱩᱨᱟᱹ ᱱᱟᱭ ᱵᱟᱝ? ᱡᱚᱦᱟᱨ ᱥᱟᱱᱟᱢ ᱠᱚ, ᱟᱨ ᱱᱚᱣᱟ ᱞᱟᱭᱤᱵᱷ ᱵᱷᱤᱰᱤᱭᱳ ᱨᱮ ᱟᱯᱮ ᱯᱮ ᱧᱮᱞᱮᱜᱼᱟ, ᱤᱧ ᱥᱟᱞᱟᱜ ᱢᱮᱱᱟᱜ ᱟᱠᱟᱫᱮᱭᱟ ᱡᱟᱦᱟᱸ ᱫᱚ ᱥᱩᱠᱩᱢᱟᱨ ᱥᱚᱨᱮᱱ᱾ ᱟᱨ ᱛᱮᱦᱮᱧ ᱫᱚᱵᱚ ᱜᱟᱞᱚᱪᱟ ᱱᱚᱜᱼᱚᱭ ᱡᱮ 10 ᱛᱟᱹᱨᱤᱠᱷ ᱦᱤᱞᱳᱜ ᱯᱟᱨᱟᱥᱱᱟᱛᱷ ᱫᱮᱞᱟᱵᱚ ᱢᱮᱱᱛᱮ ᱡᱟᱦᱟᱸ ᱰᱟᱠᱚᱨᱟ ᱮᱢ ᱟᱠᱟᱱᱟ, ᱱᱚᱣᱟ ᱤᱫᱤ ᱠᱟᱛᱮ ᱜᱮᱵᱚ ᱜᱟᱯᱟᱞ ᱢᱟᱨᱟᱣᱟ᱾ ᱡᱟᱦᱟᱸ ᱫᱚ ᱪᱮᱫᱟᱜ ᱯᱟᱨᱟᱥᱱᱟᱛᱷ ᱵᱩᱨᱩ ᱵᱟᱧᱪᱟᱣ ᱫᱚᱨᱠᱟᱨ ᱠᱟᱱᱟ, ᱪᱮᱫ ᱚᱱᱟ ᱵᱩᱨᱩ ᱨᱮ ᱟᱵᱚᱣᱟᱜ ᱱᱟᱜᱟᱢ ᱢᱮᱱᱟᱜ ᱟᱠᱟᱫᱼᱟ, ᱚᱱᱟ ᱟᱵᱚ ᱵᱚ ᱜᱟᱯᱟᱞ ᱢᱟᱨᱟᱣᱟ ᱥᱟᱱᱟᱢᱟᱜ ᱜᱮ, ᱟᱨ ᱪᱮᱫ ᱚᱱᱠᱟ ᱰᱚᱠᱩᱢᱮᱱᱴᱟᱨᱤ ᱯᱨᱩᱯᱷ ᱢᱮᱱᱟᱜᱼᱟ ᱫᱚ ᱟᱵᱚᱣᱟᱜ ᱠᱟᱱᱟ ᱚᱱᱟ ᱯᱟᱨᱟᱥᱱᱟᱛᱷ ᱵᱩᱨᱩ᱾ ᱥᱩᱠᱩᱢᱟᱨ ᱫᱟ, ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ ᱥᱟᱱᱟᱢ ᱠᱚ᱾ ᱛᱮᱦᱮᱧ ᱥᱤᱸᱜᱟᱹᱲ ᱵᱮᱲᱟ ᱱᱚᱣᱟ ᱜᱟᱞᱚᱪ ᱟᱠᱷᱲᱟ ᱨᱮ ᱟᱹᱰᱤ ᱟᱹᱰᱤ ᱥᱟᱨᱦᱟᱣ᱾ ᱛᱮᱦᱮᱧ ᱟᱹᱵᱤᱱ ᱵᱤᱱ ᱫᱩ ᱫᱮᱞᱟ ᱟᱫ ᱞᱤᱧᱟ, ᱱᱮᱣᱛᱟ ᱠᱮᱫ ᱞᱤᱧᱟ ᱵᱤᱱ᱾ ᱪᱮᱫᱟᱜ ᱵᱟᱧᱪᱟᱣ ᱫᱚᱨᱠᱟᱨ ᱢᱟᱨᱟᱝ ᱵᱩᱨᱩ? ᱟᱹᱞᱤᱧᱟᱜ ᱩᱭᱦᱟᱹᱨ ᱠᱟᱱᱟ, ᱟᱹᱞᱤᱧᱟᱜ ᱫᱷᱮᱭᱟᱱ ᱛᱮ ᱟᱹᱞᱤᱧ ᱫᱷᱮᱭᱟᱱ ᱟᱠᱟᱫᱼᱟ, ᱢᱟᱨᱟᱝ ᱵᱩᱨᱩ ᱫᱚ ᱢᱟᱹᱱᱢᱤ ᱥᱟᱱᱛᱟᱲ ᱥᱚᱢᱟᱡᱽ ᱪᱮ ᱟᱹᱫᱤᱢ ᱠᱚ ᱞᱟᱹᱜᱤᱫ ᱮᱦᱚᱵ ᱠᱟᱱᱟ᱾ ᱟᱨ ᱢᱩᱪᱟᱹᱫ ᱦᱚᱸ ᱚᱸᱰᱮ ᱜᱮ ᱠᱟᱱᱟ᱾ ᱡᱩᱫᱤ ᱟᱵᱚ ᱮᱦᱚᱵ ᱡᱟᱦᱟᱸ ᱨᱮᱵᱚᱱ ᱵᱚᱸᱜᱟ ᱵᱩᱨᱩ ᱠᱮᱜᱼᱟ ᱟᱨ ᱚᱱᱟ ᱱᱤᱛᱚᱜ ᱟᱵᱚ ᱵᱚᱱ ᱨᱮᱡ ᱚᱪᱚᱜᱼᱟ, ᱠᱷᱟᱱ ᱢᱩᱪᱟᱹᱫ ᱟᱵᱚ ᱚᱠᱟ ᱨᱮᱵᱚᱱ ᱵᱚᱸᱜᱟ ᱵᱩᱨᱩᱭᱟ? ᱢᱩᱪᱟᱹᱫᱟᱜ ᱵᱚᱸᱜᱟ ᱵᱩᱨᱩ ᱜᱮᱠᱚ ᱨᱮᱡᱮᱫ ᱵᱚᱱ ᱫᱚ᱾ ᱚᱱᱟᱛᱮ ᱱᱚᱣᱟ ᱫᱚ ᱟᱵᱚᱣᱟᱜ ᱮᱦᱚᱵ ᱠᱟᱱᱟ, ᱢᱟᱹᱱᱢᱤ ᱠᱚᱣᱟᱜ ᱮᱦᱚᱵ ᱠᱟᱱᱟ᱾ ᱟᱨ ᱮᱦᱚᱵᱟᱜ ᱡᱤᱱᱤᱥ ᱫᱚ ᱦᱟᱢᱮᱥᱟ ᱵᱟᱧᱪᱟᱣ ᱠᱟᱛᱮ ᱫᱚᱦᱚ ᱠᱟᱜ ᱢᱮ᱾ ᱟᱨ ᱡᱩᱫᱤ ᱱᱤᱛᱚᱜ ᱦᱚᱸ ᱡᱩᱫᱤ ᱵᱟᱢ ᱵᱟᱧᱪᱟᱣ ᱫᱟᱲᱮᱭᱟᱫᱟ, ᱱᱚᱣᱟ ᱚᱞ ᱛᱚᱞ ᱡᱩᱜᱽ ᱨᱮ, ᱠᱟᱜᱚᱡᱽ ᱯᱚᱛᱚᱨ ᱡᱩᱜᱽ ᱨᱮ ᱡᱩᱫᱤ ᱵᱟᱢ ᱵᱟᱧᱪᱟᱣ ᱫᱟᱲᱮᱭᱟᱫᱟ, ᱠᱷᱟᱱ ᱟᱢ ᱫᱚ ᱪᱤᱞᱤ ᱥᱟᱱᱛᱟᱲ? ᱪᱮ ᱟᱢ ᱫᱚ ᱪᱤᱞᱤ ᱠᱷᱮᱨᱣᱟᱲ ᱦᱚᱯᱚᱱ ᱠᱟᱱᱟᱢ? ᱪᱤᱞᱤ ᱟᱹᱫᱤᱢ ᱠᱟᱱᱟᱢ? ᱪᱤᱞᱤ ᱟᱹᱫᱤᱢ ᱢᱟᱫᱣᱟ ᱠᱟᱱᱟᱢ? ᱟᱢᱤᱡ ᱵᱚᱸᱜᱟ ᱵᱩᱨᱩ ᱞᱟᱹᱜᱤᱫ ᱟᱢ ᱱᱤᱱᱟᱹᱜ ᱢᱤᱫ ᱠᱟᱫᱟᱢ ᱵᱟᱢ ᱚᱰᱚᱠ ᱫᱟᱲᱮᱭᱟᱜ ᱠᱟᱱᱟ᱾ ᱯᱟᱨᱟᱥᱱᱟᱛᱷ ᱟᱜ ᱞᱟᱹᱲᱦᱟᱹᱭ ᱫᱚ ᱱᱤᱛᱚᱜᱟᱜ ᱫᱚ ᱵᱟᱝ ᱠᱟᱱᱟ, ᱟᱹᱰᱤ ᱢᱟᱨᱮ ᱞᱟᱹᱲᱦᱟᱹᱭ ᱠᱟᱱᱟ᱾ ᱟᱨ ᱟᱵᱚᱨᱮᱱ ᱥᱟᱱᱛᱟᱲ ᱥᱚᱢᱟᱡᱽ ᱨᱮᱱ ᱦᱚᱲ, ᱥᱟᱱᱛᱤ ᱥᱚᱢᱟᱡᱽ ᱦᱚᱲ ᱛᱚ, ᱚᱱᱟ ᱛᱮᱠᱚ ᱟᱲᱟᱜ ᱤᱫᱤᱭᱮᱫ ᱠᱟᱱᱟ᱾ ᱡᱟᱦᱟᱸ ᱛᱤᱱᱟᱹᱜ ᱠᱚ ᱟᱲᱟᱜ ᱤᱫᱤᱭᱮᱫᱼᱟ, ᱩᱱᱟᱹᱜ ᱩᱱᱠᱩ ᱠᱚ ᱚᱨ ᱤᱫᱤᱭᱮᱫᱼᱟ᱾ ᱟᱹᱰᱤ ᱰᱷᱮᱨ ᱜᱮ ᱱᱚᱣᱟ 100 ᱥᱟᱞ ᱢᱟᱲᱟᱝ ᱱᱚᱣᱟ ᱦᱚᱸ ᱞᱟᱹᱲᱦᱟᱹᱭ ᱦᱩᱭ ᱞᱮᱱᱟ᱾ 1907-8 ᱠᱷᱚᱱ ᱱᱚᱣᱟ ᱞᱟᱹᱲᱦᱟᱹᱭ ᱟᱨᱦᱚᱸ ᱮᱦᱚᱵ ᱞᱮᱱᱟ ᱛᱟᱦᱮᱸᱫ, ᱡᱟᱦᱟᱸ ᱫᱚ ᱦᱟᱡᱟᱨᱤᱵᱟᱜᱽ ᱠᱳᱨᱴ ᱨᱮ ᱪᱟᱞᱟᱣ ᱮᱱᱟ, ᱡᱟᱦᱟᱸ ᱦᱟᱡᱟᱨᱤᱵᱟᱜᱽ ᱠᱳᱨᱴ ᱨᱮ ᱵᱟᱝ ᱯᱷᱟᱭᱥᱟᱞᱟ ᱞᱮᱱᱟ᱾ ᱟᱨ ᱦᱟᱡᱟᱨᱤᱵᱟᱜᱽ ᱠᱷᱚᱱ ᱥᱤᱫᱷᱟᱹ ᱪᱟᱞᱟᱣ ᱮᱱᱟ ᱦᱟᱭ ᱠᱳᱨᱴ, ᱦᱟᱭ ᱠᱳᱨᱴ ᱠᱷᱚᱱ ᱥᱩᱯᱨᱤᱢ ᱠᱳᱨᱴ, ᱟᱨ ᱥᱩᱯᱨᱤᱢ ᱠᱳᱨᱴ ᱠᱷᱚᱱ ᱪᱟᱞᱟᱣ ᱮᱱᱟ ᱯᱨᱤᱵᱷᱤ ᱠᱟᱣᱩᱱᱥᱤᱞ᱾ ᱤᱝᱨᱮᱡᱽ ᱡᱚᱠᱷᱚᱱ ᱠᱚ ᱛᱟᱦᱮᱸᱜᱼᱟ, ᱩᱱᱠᱩ ᱢᱤᱫᱴᱤᱡ ᱯᱨᱤᱵᱷᱤ ᱠᱟᱣᱩᱱᱥᱤᱞ ᱛᱟᱦᱮᱸᱜᱼᱟ, ᱟᱨ ᱡᱟᱦᱟᱸ ᱫᱚ ᱚᱸᱰᱮ ᱱᱚᱰᱮᱱᱟᱜ ᱡᱟᱦᱟᱸ ᱛᱤᱱᱟᱹᱜ ᱜᱮ ᱵᱟᱭ ᱯᱷᱟᱭᱥᱟᱞᱟᱜ ᱛᱟᱦᱮᱸᱫ ᱥᱩᱯᱨᱤᱢ ᱠᱳᱨᱴ ᱨᱮᱱᱟᱜ, ᱚᱱᱟ ᱦᱟᱸᱰᱮ ᱠᱚ ᱯᱷᱟᱭᱥᱟᱞᱟᱜ ᱛᱟᱦᱮᱸᱫ᱾ ᱟᱨ 100% ᱚᱸᱰᱮ ᱫᱚ ᱯᱷᱟᱭᱥᱟᱞᱟ ᱠᱟᱛᱮ ᱠᱚ ᱮᱢ ᱛᱟᱦᱮᱸᱫ᱾ ᱯᱩᱨᱟᱹ ᱨᱤᱥᱟᱨᱪ ᱮᱱᱰ ᱰᱮᱵᱷᱞᱚᱯᱢᱮᱱᱴ ᱠᱟᱛᱮ, R&D ᱠᱟᱛᱮ ᱚᱸᱰᱮ ᱠᱚ ᱮᱢ ᱛᱟᱦᱮᱸᱫ ᱠᱤ ᱱᱚᱣᱟ ᱥᱟᱹᱨᱤ ᱜᱮ ᱱᱚᱣᱟ ᱠᱟᱱᱟ ᱥᱮ ᱵᱟᱝ ᱠᱟᱱᱟ, ᱯᱩᱨᱟᱹ ᱛᱚᱛᱛᱷᱚ ᱠᱚ ᱯᱟᱸᱡᱟᱭ ᱛᱟᱦᱮᱸᱫ᱾ ᱟᱨ ᱚᱱᱠᱟ ᱠᱟᱛᱮ ᱠᱚ ᱮᱢ ᱛᱟᱦᱮᱸᱫ᱾ ᱚᱱᱠᱟᱜᱮ ᱱᱚᱣᱟ ᱯᱟᱨᱟᱥᱱᱟᱛᱷ ᱵᱩᱨᱩ, ᱱᱚᱣᱟ ᱨᱮᱱᱟᱜ ᱡᱟᱡᱽᱢᱮᱱᱴ ᱡᱚᱠᱷᱚᱱ ᱦᱮᱡ ᱮᱱᱟ, ᱟᱵᱚ ᱥᱟᱱᱛᱟᱲ ᱠᱚᱵᱚᱱ ᱫᱟᱲᱮᱭᱮᱱᱟ᱾ ᱟᱨ ᱡᱮᱱ ᱥᱚᱢᱩᱫᱟᱭ ᱠᱚ ᱦᱟᱨᱟᱣ ᱮᱱᱟ᱾ ᱟᱨ ᱡᱮᱱ ᱥᱚᱢᱩᱫᱟᱭ ᱵᱷᱟᱞᱮ ᱜᱮ ᱡᱟᱦᱟᱸ ᱛᱤᱱᱟᱹᱜ ᱫᱤᱱ ᱠᱷᱚᱱ ᱢᱮᱱᱟᱜ ᱠᱚᱣᱟ, ᱢᱮᱱᱠᱷᱟᱱ ᱚᱱᱟ ᱵᱩᱨᱩ ᱫᱚ ᱩᱱᱠᱩᱣᱟᱜ ᱫᱚ ᱵᱟᱝ ᱠᱟᱱᱟ᱾ ᱯᱟᱨᱟᱥᱱᱟᱛᱷ ᱵᱩᱨᱩ is a ᱢᱟᱨᱟᱝ ᱵᱩᱨᱩ᱾ ᱯᱟᱨᱟᱥᱱᱟᱛᱷ ᱵᱩᱨᱩ ᱫᱚ ᱢᱟᱨᱟᱝ ᱵᱩᱨᱩ ᱠᱟᱱᱟ᱾ ᱟᱨ ᱡᱟᱦᱟᱸ ᱫᱚ ᱥᱟᱱᱛᱟᱲ ᱠᱚᱣᱟᱜ ᱢᱟᱱᱮ ᱦᱤᱞ ᱰᱤᱴᱤ ᱠᱟᱱᱟ᱾ ᱚᱸᱰᱮ ᱯᱟᱹᱛᱭᱟᱹᱣ ᱢᱮᱱᱟᱜᱼᱟ, ᱟᱵᱚᱣᱟᱜ ᱵᱚᱸᱜᱟ ᱨᱮᱱᱟᱜ ᱫᱟᱲᱮ ᱢᱮᱱᱟᱜᱼᱟ ᱚᱸᱰᱮ᱾ ᱟᱨ ᱱᱚᱰᱮ ᱫᱚ ᱠᱷᱟᱹᱞᱤ ᱟᱵᱚ ᱫᱚ ᱵᱚᱸᱜᱟ ᱮᱠᱞᱟ ᱫᱚ ᱵᱟᱵᱚᱱ ᱵᱚᱸᱜᱟᱭᱟ, ᱱᱚᱣᱟ ᱵᱩᱨᱩ ᱨᱮᱫᱚ ᱥᱮᱸᱫᱽᱨᱟ ᱦᱚᱸᱵᱚᱱ ᱥᱮᱸᱫᱽᱨᱟᱭᱟ᱾ ᱴᱨᱮᱰᱤᱥᱚᱱᱟᱞᱤ ᱥᱮᱸᱫᱽᱨᱟ, ᱠᱟᱥᱴᱚᱢᱟᱨᱤ ᱥᱮᱸᱫᱽᱨᱟ, ᱱᱚᱣᱟ ᱵᱚᱸᱜᱟ ᱵᱩᱨᱩ ᱨᱮᱱᱟᱜ ᱥᱮᱸᱫᱽᱨᱟ ᱠᱟᱱᱟ ᱛᱟᱵᱚᱱ᱾ ᱫᱟᱜ ᱨᱮᱱᱟᱝ, ᱫᱷᱤᱨᱤ ᱨᱮᱱᱟᱝ, ᱫᱟᱨᱮ ᱨᱮᱱᱟᱝ, ᱠᱷᱟᱹᱞᱤ ᱥᱮᱸᱫᱽᱨᱟ ᱢᱚᱛᱞᱚᱵ ᱫᱚ ᱩᱱᱠᱩ ᱡᱟᱱᱣᱟᱨ ᱜᱚᱡ ᱥᱩᱢᱩᱝ ᱫᱚ ᱵᱟᱝ, ᱨᱟᱱ ᱢᱩᱨᱜᱟᱹᱱ ᱯᱟᱱᱛᱮ ᱦᱚᱸ ᱢᱤᱫᱴᱤᱡ ᱥᱮᱸᱫᱽᱨᱟ ᱠᱟᱱᱟ᱾ ᱥᱮᱸᱫᱽᱨᱟ ᱠᱟᱨᱠᱟ ᱫᱚ ᱥᱟᱱᱛᱟᱲ ᱥᱚᱢᱟᱡᱽ ᱨᱮᱱᱟᱜ ᱠᱟᱥᱴᱚᱢᱟᱨᱤ ᱥᱤᱥᱴᱮᱢ ᱨᱮ ᱢᱮᱱᱟᱜᱼᱟ᱾ ᱟᱨ ᱱᱚᱣᱟ ᱠᱟᱥᱴᱚᱢᱟᱨᱤ ᱡᱟᱦᱟᱸ ᱯᱟᱨᱚᱢᱯᱚᱨᱤᱠ ᱵᱮᱵᱚᱥᱛᱷᱟ ᱨᱮ ᱱᱚᱣᱟ ᱡᱤᱱᱤᱥ ᱠᱚ ᱢᱮᱱᱟᱜᱼᱟ᱾ ᱛᱮᱦᱮᱧ ᱱᱩᱠᱩ ᱡᱮᱱ ᱥᱚᱢᱩᱫᱟᱭ ᱟᱵᱚ ᱠᱚ ᱢᱟᱱᱟᱭᱮᱫ ᱵᱚᱱᱟ ᱠᱤ ᱱᱚᱣᱟ ᱵᱩᱨᱩ ᱫᱚ ᱟᱯᱮᱭᱟᱜ ᱵᱟᱝ ᱠᱟᱱᱟ, ᱟᱞᱮᱭᱟᱜ ᱠᱟᱱᱟ᱾ ᱟᱪᱪᱷᱟ, ᱚᱱᱟ ᱡᱚ ᱡᱟᱡᱽᱢᱮᱱᱴ ᱨᱮ ᱟᱵᱚ ᱵᱚ ᱫᱟᱲᱮ ᱞᱮᱱᱟ, ᱚᱱᱟ ᱯᱚᱨᱮ ᱡᱮᱱ ᱠᱚ ᱚᱸᱰᱮ ᱠᱷᱚᱱ ᱵᱟᱠᱚ ᱪᱟᱞᱟᱣ ᱞᱮᱱ ᱜᱮᱭᱟ, ᱛᱟᱦᱮᱸ ᱠᱟᱱ ᱜᱮᱭᱟ? ᱪᱟᱞᱟᱣ ᱫᱚ ᱵᱟᱠᱚ ᱪᱟᱞᱟᱣ ᱮᱱᱟ, ᱩᱱᱠᱩ ᱠᱚ ᱛᱟᱦᱮᱸᱭᱮᱱᱟ ᱚᱸᱰᱮ ᱜᱮ, ᱢᱮᱱᱠᱷᱟᱱ ᱥᱤᱢᱤᱛ ᱮᱱᱟ ᱠᱚ᱾ ᱤᱱᱟᱹ ᱢᱚᱱᱫᱤᱨ ᱥᱩᱢᱩᱝ ᱜᱮᱠᱚ ᱛᱟᱦᱮᱸᱭᱮᱱᱟ, ᱚᱸᱰᱮ ᱠᱷᱚᱱ ᱵᱟᱦᱨᱮ ᱫᱚ ᱵᱟᱠᱚ ᱚᱰᱚᱠ ᱞᱮᱱᱟ᱾ ᱟᱫᱚ ᱱᱤᱛᱚᱜ ᱫᱚ ᱪᱤᱠᱟᱹᱜ ᱠᱟᱱᱟ, ᱢᱟᱱᱮ ᱵᱟᱠᱚ ᱢᱮᱱᱟ, ᱠᱟᱹᱡ ᱪᱩᱞᱩᱝ ᱜᱤᱛᱤᱡ ᱦᱚᱫᱚᱜᱼᱟ, ᱟᱫᱚ ᱵᱟᱹᱭ ᱵᱟᱹᱭᱛᱮ ᱯᱩᱨᱟᱹ ᱟᱢᱜᱮ ᱞᱟᱜᱟ ᱩᱛᱟᱹᱨᱮᱫ ᱢᱮ᱾ ᱱᱤᱛᱚᱜ ᱢᱟᱱᱮ 40 ᱠᱤᱞᱳᱢᱤᱴᱟᱨ ᱨᱮᱰᱤᱭᱟᱥ ᱨᱮ ᱩᱱᱠᱩᱣᱟᱜ ᱪᱮᱫ ᱯᱚᱛ ᱫᱟᱬᱟ ᱨᱮᱱᱟᱜ ᱢᱤᱫᱴᱤᱡ ᱡᱟᱭᱜᱟ ᱠᱚ ᱵᱮᱱᱟᱣᱮᱫᱼᱟ᱾ ᱯᱩᱨᱟᱹ ᱵᱩᱨᱩ ᱟᱠᱚ ᱠᱟᱵᱽᱡᱟ ᱥᱟᱱᱟᱭᱮᱫ ᱠᱚᱣᱟ, ᱟᱠᱚᱣᱟᱜ ᱧᱩᱛᱩᱢ ᱨᱮ ᱯᱩᱭᱥᱟᱹ ᱟᱫᱚᱢ ᱛᱮᱠᱚ ᱢᱮᱱᱟ, ᱛᱤᱱᱟᱹᱜ ᱯᱩᱭᱥᱟᱹ ᱯᱮ ᱧᱟᱢ ᱠᱟᱱᱟ? ᱥᱴᱮᱴ ᱜᱚᱨᱢᱮᱱᱴ ᱠᱚ ᱫᱷᱚᱢᱠᱟᱣᱮ ᱠᱟᱱᱟ, ᱛᱤᱱᱟᱹᱜ ᱯᱩᱭᱥᱟᱹᱢ ᱧᱟᱢ ᱠᱟᱱᱟ, ᱟᱢ ᱪᱟᱯᱟᱫ ᱟᱢᱟᱞᱮ, ᱛᱤᱱᱟᱹᱜ ᱴᱮᱠᱥ ᱮᱢᱟᱢ ᱠᱟᱱᱟ, ᱢᱟᱱᱮ ᱧᱟᱢ ᱠᱟᱱᱟ, ᱩᱱᱠᱩ ᱧᱟᱢ ᱠᱟᱱᱟ᱾ ᱠᱟᱨᱚᱱ ᱵᱩᱨᱩ ᱫᱚ ᱟᱢᱟᱜ ᱦᱩᱭ ᱜᱮ ᱵᱟᱝ ᱠᱟᱱᱟ, ᱪᱮ ᱟᱢᱟᱜ ᱠᱟᱱᱟ ᱜᱮ ᱵᱟᱝᱟ, ᱛᱚ ᱟᱢ ᱪᱤᱠᱟᱹᱭᱟᱢ ᱚᱱᱟ ᱯᱩᱭᱥᱟᱹ ᱮᱢ ᱠᱟᱛᱮ? ᱚᱱᱟ ᱵᱩᱨᱩ ᱢᱟ ᱥᱟᱱᱛᱟᱲ ᱠᱚᱣᱟᱜ ᱠᱟᱱᱟ᱾ ᱥᱟᱱᱛᱟᱲ ᱠᱚᱣᱟᱜ ᱠᱟᱜᱚᱡᱽ ᱨᱮ ᱢᱮᱱᱟᱜᱼᱟ, ᱥᱟᱱᱛᱟᱲ ᱠᱚᱣᱟᱜ ᱧᱩᱛᱩᱢ ᱟᱠᱟᱱᱟ ᱠᱟᱜᱚᱡᱽ ᱨᱮ᱾ ᱢᱮᱱᱠᱷᱟᱱ ᱢᱚᱛᱞᱚᱵ ᱡᱩᱫᱤ ᱱᱚᱣᱟ ᱥᱩᱯᱨᱤᱢ ᱠᱳᱨᱴ ᱨᱮᱱᱟᱜ ᱡᱟᱡᱽᱢᱮᱱᱴ ᱡᱩᱫᱤ ᱯᱨᱤᱵᱷᱤ ᱠᱟᱣᱩᱱᱥᱤᱞ ᱪᱟᱞᱟᱣᱮᱱᱟ, ᱯᱨᱤᱵᱷᱤ ᱠᱳᱨᱴ ᱫᱚ ᱢᱤᱫᱴᱤᱡ ᱥᱚᱝᱵᱤᱫᱷᱟᱱᱤᱠ ᱤᱠᱟᱭ ᱠᱟᱱᱟ᱾ ᱟᱝᱨᱮᱡᱽ ᱡᱟᱢᱟᱱᱟ ᱠᱷᱚᱱ ᱜᱮ, ᱤᱵᱷᱮᱱ ᱱᱤᱛᱚᱜ ᱦᱚᱸ ᱵᱷᱟᱨᱚᱛ ᱥᱚᱝᱵᱤᱫᱷᱟᱱ ᱨᱮ ᱚᱱᱟ ᱫᱟᱨᱡᱟ ᱢᱮᱱᱟᱜᱼᱟ, ᱯᱨᱤᱵᱷᱤ ᱠᱟᱣᱩᱱᱥᱤᱞᱟᱜ ᱢᱟᱱᱭᱟᱛᱟ ᱢᱮᱱᱟᱜᱼᱟ᱾ ᱟᱨ ᱡᱩᱫᱤ ᱯᱨᱤᱵᱷᱤ ᱠᱟᱣᱩᱱᱥᱤᱞᱟᱜ ᱟᱢ ᱵᱟᱢ ᱢᱟᱱᱟᱣᱮᱫᱼᱟ ᱡᱟᱡᱽᱢᱮᱱᱴ, ᱤᱥᱠᱟ ᱢᱚᱛᱞᱚᱵ ᱵᱷᱟᱨᱚᱛᱟᱜ ᱥᱚᱝᱵᱤᱫᱷᱟᱱ ᱟᱢᱮᱢ ᱪᱮᱞᱮᱧᱡ ᱮᱫᱼᱟ᱾ ᱵᱷᱟᱨᱚᱛᱟᱜ ᱥᱚᱝᱵᱤᱫᱷᱟᱱ ᱟᱢᱮᱢ ᱪᱮᱞᱮᱧᱡ ᱟᱢ, ᱛᱚ ᱵᱷᱟᱨᱚᱛᱟᱜ ᱥᱚᱝᱵᱤᱫᱷᱟᱱ ᱡᱩᱫᱤ ᱵᱟᱢ ᱢᱟᱱᱟᱣᱟ, ᱮᱱᱠᱷᱟᱱ ᱟᱢ ᱫᱚ ᱫᱮᱥ ᱫᱨᱳᱦ ᱠᱟᱱᱟᱢ᱾ ᱟᱢ ᱪᱮᱛᱟᱱ ᱫᱚ 124A ᱞᱟᱜᱟᱜ ᱫᱚᱨᱠᱟᱨᱚᱜ ᱠᱟᱱᱟ᱾ ᱱᱚᱝᱠᱟᱱ ᱠᱚ ᱱᱩᱱᱟᱹᱜ ᱜᱟᱞᱟᱛ ᱜᱟᱞᱟᱛ ᱠᱚ ᱵᱟᱭᱟᱱ ᱵᱟᱡᱤᱭᱮᱫᱼᱟ, ᱦᱚᱲ ᱠᱚ ᱫᱷᱚᱢᱠᱟᱣᱮᱫ ᱠᱚᱣᱟ, ᱦᱚᱲ ᱠᱚ ᱵᱚᱨᱚ ᱦᱚᱪᱚᱭᱮᱫ ᱠᱚᱣᱟ᱾ ᱢᱮᱱᱮᱫ ᱟᱠᱚ, "ᱟᱞᱮ ᱨᱮᱱ ᱫᱚ ᱜᱨᱤᱦ ᱢᱚᱱᱛᱨᱤ ᱠᱟᱱᱟᱭ᱾" ᱟᱨᱮ, ᱜᱨᱤᱦ ᱢᱚᱱᱛᱨᱤ ᱫᱚ ᱟᱠᱚᱭᱤᱡ ᱫᱚ ᱪᱤᱠᱟᱹ ᱦᱩᱭᱩᱜᱼᱟ? ᱜᱨᱤᱦ ᱢᱚᱱᱛᱨᱤ ᱫᱚ ᱫᱮᱥ ᱨᱤᱱᱤᱡ ᱠᱟᱱᱟᱭ᱾ ᱦᱳᱭ, ᱵᱟᱝ, ᱫᱤᱥᱚᱢ ᱨᱤᱱᱤᱡ ᱠᱟᱱᱟᱭ᱾ ᱠᱟᱛᱷᱟ, ᱚᱱᱟ ᱡᱟᱡᱽᱢᱮᱱᱴ ᱡᱟᱦᱟᱸ ᱦᱮᱡ ᱞᱮᱱᱟ, ᱚᱱᱟ ᱢᱟ ᱵᱨᱤᱴᱤᱥ ᱠᱚ ᱛᱟᱦᱮᱸ ᱠᱟᱱ ᱥᱚᱢᱚᱭ ᱨᱮᱭᱟᱜ ᱡᱟᱡᱽᱢᱮᱱᱴ ᱠᱟᱱᱟ᱾ ᱚᱱᱟ ᱱᱤᱛᱚᱜ ᱪᱮᱫᱟᱜ ᱠᱚ ᱢᱟᱱᱟᱣᱟ? ᱚᱱᱟ ᱫᱚ ᱵᱨᱤᱴᱤᱥᱟᱜ ᱥᱟᱥᱚᱱ ᱜᱮᱛᱚ ᱱᱤᱛᱚᱜ ᱦᱟᱹᱵᱤᱡ ᱪᱮᱫ, ᱚᱠᱚᱭ ᱢᱮᱱᱟ ᱵᱨᱤᱴᱤᱥᱟᱜ ᱥᱟᱥᱚᱱ ᱵᱟᱝᱟ? ᱡᱟᱦᱟᱸ ᱥᱚᱝᱵᱤᱫᱷᱟᱱ ᱟᱵᱚ ᱵᱚᱱ ᱦᱟᱛᱟᱣ ᱟᱠᱟᱫ, ᱚᱠᱟ ᱠᱷᱚᱱ ᱵᱚᱱ ᱦᱟᱛᱟᱣ ᱟᱠᱟᱫ? ᱵᱨᱤᱴᱤᱥ ᱴᱷᱮᱱ ᱠᱷᱚᱱ ᱜᱮ᱾ ᱵᱮᱱᱟᱣ ᱜᱮᱥᱮ ᱟᱵᱚ ᱵᱚᱱ ᱵᱮᱱᱟᱣ ᱠᱮᱜᱼᱟ ᱯᱩᱨᱟᱹ ᱯᱨᱚᱬᱟᱞᱤ᱾ ᱱᱤᱛᱚᱜ UPSC, ᱠᱟᱨᱚᱱ UPSC ᱛᱮ ᱡᱩᱫᱤ ᱟᱵᱚᱨᱮᱱ IAS, IPS ᱠᱚ ᱵᱮᱱᱟᱜ ᱠᱟᱱᱟ, ᱮᱱᱠᱷᱟᱱ ᱟᱢ ᱵᱟᱢ ᱢᱟᱱᱟᱣᱟ? ᱪᱮᱫᱟᱜ ᱠᱤ ᱚᱱᱟ ᱤᱝᱨᱮᱡᱽ ᱠᱚ ᱵᱮᱱᱟᱣ ᱟᱠᱟᱫ ᱫᱚ᱾ ᱠᱷᱟᱱ ᱠᱤᱪᱷᱩ ᱜᱟᱱ ᱮᱠᱡᱤᱥᱴᱤᱝ ᱞᱚ ᱡᱟᱦᱟᱸ ᱛᱤᱱᱟᱹᱜ ᱜᱮ ᱢᱮᱱᱟᱜᱼᱟ, ᱚᱱᱟ ᱫᱚ ᱤᱱᱰᱤᱭᱟᱱ ᱠᱚᱱᱥᱴᱤᱴᱤᱭᱩᱥᱚᱱ ᱨᱮᱦᱚᱸ ᱢᱟᱱᱭᱚᱛᱟ ᱢᱮᱱᱟᱜᱼᱟ᱾ ᱤᱱᱰᱤᱭᱟᱱ ᱠᱚᱱᱥᱴᱤᱴᱤᱭᱩᱥᱚᱱ ᱦᱚᱸ ᱱᱚᱣᱟ ᱢᱟᱱᱭᱚᱛᱟ ᱫᱚᱭ ᱮᱢᱮᱜᱼᱟ ᱠᱤ ᱟᱢ ᱡᱩᱫᱤ ᱮᱠᱡᱤᱥᱴᱤᱝ ᱞᱚ ᱢᱟᱲᱟᱝ ᱠᱷᱚᱱ ᱢᱮᱱᱟᱜᱼᱟ, ᱟᱨ ᱡᱟᱦᱟᱸ ᱞᱮᱠᱟ CNT act, ᱟᱫᱚ CNT act ᱫᱚ ᱠᱳᱱᱳ ᱟᱵᱚ ᱵᱷᱟᱨᱚᱛ ᱥᱚᱨᱠᱟᱨ ᱵᱮᱱᱟᱣ ᱟᱠᱟᱫ? ᱚᱱᱟ ᱢᱟ ᱞᱟᱹᱜᱩ ᱜᱮ ᱢᱮᱱᱟᱜᱼᱟ᱾ SPT act ᱠᱤ ᱵᱷᱟᱨᱚᱛ ᱥᱚᱨᱠᱟᱨ ᱵᱮᱱᱟᱣ ᱟᱠᱟᱫ? ᱱᱚᱣᱟ ᱠᱚᱢᱟ ᱞᱟᱹᱜᱩ ᱜᱮ ᱢᱮᱱᱟᱜᱼᱟ᱾ ᱟᱨᱚ ᱡᱟᱦᱟᱸ ᱛᱤᱱᱟᱹᱜ ᱜᱮ ᱠᱚᱞᱦᱟᱱ ᱨᱮᱱᱟᱜ ᱣᱤᱞᱠᱤᱱᱥᱚᱱ ᱨᱩᱞ ᱠᱚ ᱢᱮᱱᱟᱜᱼᱟ, ᱱᱚᱣᱟ ᱫᱚ ᱪᱮᱫ ᱵᱷᱟᱨᱚᱛ ᱥᱚᱨᱠᱟᱨ ᱵᱮᱱᱟᱣ ᱟᱠᱟᱫ ᱪᱮ ᱟᱵᱚ ᱥᱚᱝᱵᱤᱫᱷᱟᱱ ᱠᱚ ᱵᱮᱱᱟᱣ ᱟᱠᱟᱫ? ᱱᱚᱣᱟ ᱠᱚ ᱢᱟᱲᱟᱝ ᱠᱷᱚᱱ ᱵᱮᱱᱟᱣ ᱟᱠᱟᱱᱟ, ᱢᱮᱱᱠᱷᱟᱱ ᱢᱟᱱᱚᱛᱟ ᱢᱮᱱᱟᱜᱼᱟ᱾ ᱟᱨ ᱚᱱᱟ ᱫᱚ ᱢᱟᱱᱚᱛ ᱛᱮᱫᱚ ᱵᱟᱭ ᱪᱟᱵᱟᱜᱼᱟ᱾ ᱡᱟᱦᱟᱸ ᱮᱠᱡᱤᱥᱴᱤᱝ ᱢᱮᱱᱟᱜ ᱟᱠᱟᱫᱟ, ᱚᱱᱟ ᱫᱚ ᱵᱟᱝ ᱪᱟᱵᱟᱜᱼᱟ᱾ ᱡᱟᱦᱟᱸ ᱛᱤᱱᱟᱹᱜ ᱡᱟᱡᱽᱢᱮᱱᱴ ᱜᱮ, ᱥᱩᱯᱨᱤᱢ ᱠᱳᱨᱴ ᱟᱜ ᱡᱟᱡᱽᱢᱮᱱᱴ ᱠᱤ ᱩᱱᱠᱩ ᱵᱟᱠᱚ ᱢᱟᱱᱟᱣ ᱮᱴᱟᱜ ᱦᱚᱲ? ᱠᱟᱨᱚᱱ ᱥᱩᱯᱨᱤᱢ ᱠᱳᱨᱴ ᱫᱚ ᱥᱩᱯᱨᱤᱢ ᱠᱳᱨᱴ ᱠᱟᱱᱟ, ᱪᱟᱦᱮ ᱟᱝᱨᱮᱡᱽ ᱡᱟᱢᱟᱱᱟ ᱨᱮ, ᱪᱟᱦᱮ ᱟᱵᱚ ᱡᱟᱢᱟᱱᱟ ᱨᱮ, ᱥᱩᱯᱨᱤᱢ ᱠᱳᱨᱴ ᱫᱚ ᱥᱩᱯᱨᱤᱢ ᱠᱳᱨᱴ ᱜᱮ ᱛᱟᱦᱮᱸ ᱠᱟᱱᱟ᱾ ᱰᱚᱠᱩᱢᱮᱱᱴ ᱨᱚᱢᱮᱥ ᱫᱚ ᱨᱚᱢᱮᱥ ᱜᱮ ᱛᱟᱦᱮᱱᱟᱭ ᱛᱚ, ᱦᱟᱲᱟᱢᱚᱜ ᱛᱟᱦᱮᱸ, ᱜᱤᱫᱽᱨᱟᱹ ᱛᱟᱦᱮᱸ, ᱡᱟᱦᱟᱸ ᱞᱮᱠᱟ ᱨᱚᱢᱮᱥ ᱫᱚ ᱨᱚᱢᱮᱥ ᱠᱟᱱ ᱜᱮᱭᱟᱭ, ᱩᱱᱤ ᱫᱚ ᱵᱟᱭ ᱪᱮᱧᱡᱚᱜᱼᱟ᱾ ᱢᱮᱱᱠᱷᱟᱱ ᱥᱩᱯᱨᱤᱢ ᱠᱳᱨᱴ ᱟᱜ ᱡᱟᱦᱟᱸ ᱞᱮᱠᱟ ᱡᱟᱡᱽᱢᱮᱱᱴ ᱜᱮ ᱠᱳᱨᱴ ᱨᱮ, ᱚᱱᱟ ᱫᱚ ᱛᱚᱛᱛᱷᱚ ᱠᱟᱱᱟ, ᱯᱨᱚᱢᱟᱱ ᱠᱟᱱᱟ᱾ ᱩᱱᱠᱩ ᱟᱠᱚ ᱛᱮᱜᱮ ᱠᱚ ᱢᱮᱱᱮᱜᱼᱟ, ᱟᱞᱮᱨᱤᱱ ᱫᱷᱚᱨᱚᱢ ᱜᱩᱨᱩ, ᱡᱟᱦᱟᱸ ᱟᱠᱚᱨᱮᱱ ᱱᱟᱜ 12ᱴᱤ ᱫᱷᱚᱨᱚᱢ ᱜᱩᱨᱩ ᱠᱚ ᱦᱮᱡ ᱪᱟᱞ ᱟᱠᱟᱱᱟ ᱱᱚᱰᱮ᱾ ᱱᱚᱰᱮ ᱢᱟ ᱚᱲᱟᱜ ᱫᱩᱣᱟᱹᱨ ᱢᱟ ᱛᱟᱠᱚ ᱵᱟᱝ ᱠᱟᱱᱟ᱾ ᱟᱠᱚ ᱱᱤᱡᱮ ᱠᱚ ᱞᱟᱹᱞᱟᱹᱭ᱾ ᱱᱤᱡᱮ ᱠᱚ ᱞᱟᱹᱞᱟᱹᱭ ᱠᱟᱱᱟ ᱠᱤ ᱟᱞᱮ ᱫᱚ ᱵᱟᱦᱨᱮ ᱠᱷᱚᱱ ᱞᱮ ᱦᱮᱡ ᱟᱠᱟᱱᱟ᱾ ᱟᱨ ᱱᱚᱰᱮ ᱟᱞᱮ ᱨᱮᱱ ᱫᱷᱚᱨᱚᱢ ᱜᱩᱨᱩ ᱠᱚ ᱥᱟᱱᱛᱤ ᱠᱚ ᱧᱟᱢ ᱠᱮᱜᱼᱟ, ᱚᱱᱟ ᱠᱷᱟᱹᱛᱤᱨ ᱛᱮ ᱱᱚᱰᱮ ᱟᱞᱮ ᱫᱚᱞᱮ ᱛᱟᱦᱮᱸᱭᱮᱱᱟ᱾ ᱟᱨ ᱱᱤᱛᱚᱜ ᱚᱱᱟ ᱡᱮᱱ ᱥᱚᱢᱩᱫᱟᱭ ᱨᱮᱱᱟᱜ ᱡᱮᱛᱮ ᱢᱟᱱᱮ ᱢᱟᱨᱟᱝ ᱢᱤᱫᱴᱤᱡ ᱛᱤᱨᱛᱷ ᱥᱛᱷᱚᱞ ᱨᱮ ᱟᱠᱚᱣᱟᱜ ᱢᱮᱱᱟᱜᱼᱟ᱾ ᱮᱱᱠᱷᱟᱱ ᱚᱱᱟ ᱠᱷᱟᱹᱛᱤᱨ ᱟᱠᱚ ᱛᱮᱜᱮ ᱠᱚ ᱞᱟᱹᱭ ᱠᱟᱜ ᱞᱮ ᱵᱟᱦᱨᱮ ᱨᱮᱱ ᱠᱟᱱᱟ, ᱮᱱᱠᱷᱟᱱ ᱵᱟᱦᱨᱮ ᱨᱤᱱᱤᱡ ᱦᱚᱲ ᱫᱚ ᱪᱮᱫ ᱞᱟᱜᱟᱭ ᱢᱟ? ᱪᱟᱞᱟᱜ ᱢᱮ, ᱡᱟᱦᱟᱸ ᱛᱤᱱᱟᱹᱜ ᱫᱤᱱᱮᱢ ᱛᱟᱦᱮᱱᱟ ᱛᱟᱢ ᱴᱷᱤᱠ ᱜᱮᱭᱟ, ᱱᱤᱛᱚᱜ ᱫᱚ ᱨᱩᱣᱟᱹᱲ ᱢᱮ, ᱪᱟᱞᱟᱜ ᱢᱮ᱾ ᱠᱟᱨᱚᱱ ᱟᱹᱞᱤᱧᱟᱜ ᱵᱟᱲᱟᱭ ᱫᱚ ᱱᱚᱣᱟ ᱠᱟᱱᱟ, ᱚᱱᱟ ᱠᱷᱟᱹᱛᱤᱨ ᱜᱮ 10 ᱛᱟᱹᱨᱤᱠᱷ ᱟᱦᱣᱟᱱ ᱟᱠᱟᱱᱟ, ᱯᱩᱨᱟᱹ ᱡᱮᱜᱮᱛ ᱡᱟᱠᱟᱛ ᱨᱮᱱ ᱦᱚᱲ ᱠᱚ ᱥᱮᱴᱮᱨᱚᱜ ᱠᱟᱱᱟ᱾ ᱟᱨ ᱟᱥᱟ ᱢᱮᱱᱟᱜᱼᱟ ᱟᱵᱚᱨᱮᱱ ᱥᱟᱱᱛᱟᱲ ᱥᱚᱢᱟᱡᱽ ᱨᱮᱱ ᱦᱚᱲ ᱠᱚ ᱪᱤᱨᱜᱟᱹᱞ ᱟᱠᱟᱱᱟ ᱠᱚ, ᱮᱵᱷᱮᱱ ᱟᱠᱟᱱᱟ ᱠᱚ, ᱟᱨ ᱟᱹᱰᱤ ᱞᱚᱜᱚᱱ ᱱᱚᱣᱟ ᱨᱮᱱᱟᱜ ᱨᱤᱡᱟᱞᱴ ᱵᱚᱱ ᱧᱮᱞᱟ᱾ ᱥᱴᱮᱴ ᱜᱚᱨᱢᱮᱱᱴ ᱡᱩᱫᱤ ᱵᱟᱭ ᱪᱷᱩᱴᱟᱹᱜᱼᱟ, 50 ᱞᱟᱠᱷ ᱥᱟᱱᱛᱟᱲ ᱢᱮᱱᱟᱜ ᱠᱚᱣᱟ ᱡᱷᱟᱲᱠᱷᱚᱸᱰ ᱨᱮ, 50 ᱞᱟᱠᱷ ᱥᱟᱱᱛᱟᱲ, 50 ᱞᱟᱠᱷ ᱟᱜ ᱵᱷᱳᱴ ᱫᱚᱨᱠᱟᱨ, ᱥᱮ ᱟᱡ ᱥᱤᱨᱤᱯ ᱚᱨ ᱥᱤᱨᱤᱯ 10,000 ᱟᱜ ᱫᱚᱨᱠᱟᱨ, ᱪᱮ ᱵᱟᱠᱷᱟᱱ ᱪᱚᱞᱚ 20,000 ᱟᱠᱚ, 20,000 ᱟᱜ ᱫᱚᱨᱠᱟᱨ᱾ ᱡᱩᱫᱤ ᱟᱡ ᱵᱷᱳᱴ ᱞᱟᱹᱜᱤᱫ ᱡᱩᱫᱤ ᱱᱚᱰᱮ ᱩᱴᱯᱟᱴᱟᱝ ᱮ ᱜᱟᱹᱞᱛᱤᱭᱟ ᱥᱴᱮᱴ ᱜᱚᱨᱢᱮᱱᱴ ᱭᱟ ᱥᱮᱱᱴᱨᱟᱞ ᱜᱚᱨᱢᱮᱱᱴ, ᱡᱩᱫᱤ ᱥᱮᱱᱴᱨᱟᱞ ᱜᱚᱨᱢᱮᱱᱴ ᱦᱚᱸ ᱟᱡᱟᱜ ᱵᱷᱳᱴ ᱵᱮᱝᱠ ᱞᱟᱹᱜᱤᱫ ᱪᱮ ᱯᱩᱭᱥᱟᱹ ᱞᱟᱹᱜᱤᱫ, ᱪᱮᱫᱟᱜ ᱠᱤ ᱡᱮᱱ ᱴᱷᱮᱱ ᱢᱟ ᱵᱷᱳᱴ ᱵᱮᱝᱠ ᱢᱟ ᱵᱟᱹᱱᱩᱜ ᱟᱹᱱᱤᱡ, ᱡᱮᱱ ᱴᱷᱮᱱ ᱢᱟ ᱯᱩᱭᱥᱟᱹ ᱢᱮᱱᱟᱜᱼᱟ᱾ ᱟᱨ ᱡᱩᱫᱤ ᱯᱩᱭᱥᱟᱹ ᱞᱟᱹᱜᱤᱫ ᱥᱴᱮᱴ ᱜᱚᱨᱢᱮᱱᱴ ᱭᱟ ᱥᱮᱱᱴᱨᱟᱞ ᱜᱚᱨᱢᱮᱱᱴ ᱠᱤᱱ ᱫᱟᱜᱟᱵᱟᱡᱤᱭᱟ, ᱭᱟ ᱥᱚᱝᱵᱤᱫᱷᱟᱱ ᱥᱟᱶ ᱠᱤᱱ ᱠᱷᱮᱞᱣᱟᱲᱟ, ᱮᱱᱠᱷᱟᱱ ᱫᱚ ᱯᱷᱤᱨ ᱪᱮᱫ? ᱦᱳᱭ, ᱟᱨ ᱢᱤᱫᱴᱮᱱ ᱠᱟᱛᱷᱟ, ᱡᱟᱦᱟᱸ ᱥᱴᱮᱴ ᱜᱚᱨᱢᱮᱱᱴ ᱞᱮᱴᱚᱨ ᱨᱮ ᱮᱢᱟᱫᱮ ᱛᱟᱦᱮᱸᱱ ᱥᱮᱱᱴᱨᱟᱞ ᱜᱚᱨᱢᱮᱱᱴ ᱠᱮ, ᱚᱱᱟ ᱨᱮᱦᱚᱸ ᱵᱟᱭ ᱚᱞ ᱞᱮᱜᱼᱟ, ᱚᱱᱠᱟ ᱠᱚ ᱛᱤᱱᱟᱹᱜ ᱜᱟᱱ ᱠᱟᱛᱷᱟ ᱨᱟᱠᱟᱵ ᱞᱮᱱᱟ᱾ ᱵᱟᱝ, ᱚᱞ ᱜᱮ ᱵᱟᱭ ᱚᱞ ᱞᱮᱫᱟ ᱩᱱᱤ᱾ ᱡᱤᱫᱚ ᱠᱤ ᱟᱵᱚ ᱵᱚᱱ ᱵᱟᱲᱟᱭᱟ, ᱡᱷᱟᱲᱠᱷᱚᱸᱰ ᱨᱤᱱᱤᱡ ᱡᱟᱦᱟᱸ ᱢᱩᱠᱷᱭᱚᱢᱚᱱᱛᱨᱤ ᱠᱟᱱᱟᱭ ᱦᱮᱢᱟᱱᱛ ᱥᱚᱨᱮᱱ, ᱩᱱᱤ ᱟᱡ ᱵᱟᱵᱟ ᱫᱚ ᱥᱤᱵᱩ ᱥᱚᱨᱮᱱ᱾ ᱟᱨ ᱥᱤᱵᱩ ᱥᱚᱨᱮᱱᱟᱜ ᱡᱟᱦᱟᱸ ᱟᱱᱫᱳᱞᱚᱱ, ᱮᱦᱚᱵ ᱟᱱᱫᱳᱞᱚᱱ, ᱡᱚᱵ ᱱᱮᱛᱟ ᱜᱮ ᱟᱹᱣᱨᱤ ᱵᱮᱱᱟᱜᱼᱟᱭ, ᱟᱱᱫᱳᱞᱚᱱ ᱱᱮᱛᱠᱟᱨᱤ ᱡᱚᱠᱷᱚᱱᱮ ᱵᱮᱱᱟᱜ ᱠᱟᱱᱟ, ᱚᱱᱟ ᱫᱚ ᱯᱤᱨᱴᱟᱸᱲ ᱠᱷᱚᱱᱮ ᱵᱮᱱᱟᱣ ᱞᱮᱱᱟ ᱛᱟᱦᱮᱸᱫ᱾ ᱯᱤᱨ ᱴᱟᱬ ᱠᱷᱚᱱ ᱵᱮᱱᱟᱣ ᱞᱮᱱᱟ᱾ ᱢᱮᱱᱟ ᱠᱚ ᱚᱸᱰᱮ ᱡᱚᱠᱷᱚᱱ, ᱚᱸᱰᱮ ᱠᱷᱚᱱ ᱢᱟᱨᱟᱝ ᱵᱩᱨᱩ ᱠᱷᱚᱱ ᱡᱚᱠᱷᱚᱱ ᱠᱚ ᱡᱤᱦᱚᱞ ᱠᱟᱛᱮᱫ ᱠᱚ ᱟᱬᱜᱚᱭᱮ ᱠᱟᱱᱟ, ᱥᱤᱠᱲᱤ ᱠᱟᱛᱮᱫ, ᱚᱱᱟ ᱥᱟᱨ ᱨᱮᱱᱟᱜ ᱜᱮ ᱜᱚᱴᱟ ᱞᱟᱭᱤᱱ ᱠᱚ ᱵᱮᱱᱟᱣ ᱞᱮᱫᱟ ᱛᱟᱦᱮᱸᱫ᱾ ᱛᱩᱧ ᱠᱟᱛᱮᱫ ᱠᱚ ᱞᱟᱹᱭᱟ᱾ ᱟᱜ ᱥᱟᱨ ᱨᱮᱱᱟᱜ ᱜᱮ ᱠᱷᱟᱹᱞᱤ ᱮᱠᱫᱚᱢ ᱥᱤᱠᱲᱤ ᱞᱮᱠᱟ ᱵᱮᱱᱟᱣ ᱞᱮᱱᱟ ᱛᱟᱦᱮᱸᱫ᱾ ᱟᱡ ᱵᱟᱵᱟ ᱟᱱᱫᱳᱞᱚᱱ ᱠᱟᱱᱟ, ᱡᱩᱫᱤ ᱚᱱᱟ ᱦᱚᱸ ᱵᱟᱭ ᱴᱷᱤᱠᱟᱹ ᱫᱟᱲᱮᱭᱟᱜ ᱠᱟᱱᱟ, ᱟᱡᱟᱜ ᱚᱥᱛᱤᱛᱣᱚ ᱪᱟᱵᱟᱜᱼᱟ, ᱡᱮᱮᱢᱮᱢ ᱚᱥᱛᱤᱛᱣᱚ ᱪᱟᱵᱟ ᱩᱛᱟᱹᱨᱚᱜᱼᱟ᱾ ᱪᱮᱫᱟᱜ ᱠᱤ ᱩᱱᱠᱩ ᱡᱟᱫᱟᱛᱟᱨ ᱟᱹᱫᱤᱵᱟᱹᱥᱤ ᱮᱨᱤᱭᱟ ᱠᱷᱚᱱ ᱜᱮᱠᱚ ᱫᱟᱲᱮᱭᱟᱜ ᱠᱟᱱᱟ, ᱱᱚᱱ ᱟᱹᱫᱤᱵᱟᱹᱥᱤ ᱮᱨᱤᱭᱟ ᱠᱷᱚᱱ ᱫᱟᱲᱮ ᱜᱮ ᱵᱟᱹᱱᱩᱜ᱾ ᱟᱨ ᱡᱩᱫᱤ ᱥᱟᱱᱛᱟᱲ ᱡᱮᱛᱮ ᱠᱷᱚᱱ ᱵᱚᱦᱩᱞᱟᱛ ᱨᱮ ᱢᱮᱱᱟᱜ ᱠᱚᱣᱟ ᱡᱷᱟᱲᱠᱷᱚᱸᱰ ᱨᱮ, ᱟᱨ ᱥᱟᱱᱛᱟᱲ ᱜᱮ ᱥᱟᱶ ᱜᱮ ᱡᱩᱫᱤᱢ ᱯᱷᱮᱨᱚᱜᱼᱟ, ᱛᱮᱦᱮᱧ ᱥᱟᱱᱛᱟᱲ ᱥᱚᱢᱟᱡᱽ ᱥᱟᱶ ᱵᱷᱟᱨᱚᱛ ᱨᱮᱱ ᱪᱮ ᱯᱩᱨᱟᱹ ᱡᱷᱟᱲᱠᱷᱚᱸᱰ ᱨᱮᱱ ᱟᱹᱫᱤᱵᱟᱹᱥᱤ ᱠᱚ ᱦᱤᱡᱩᱜ ᱠᱟᱱᱟ᱾ ᱡᱷᱟᱲᱠᱷᱚᱸᱰ ᱨᱮᱱ 32 ᱡᱚᱱᱡᱟᱛᱤ ᱥᱟᱯᱳᱨᱴ ᱨᱮ ᱢᱮᱱᱟᱜ ᱠᱚᱣᱟ᱾ ᱢᱟᱨᱟᱝ ᱵᱩᱨᱩ ᱫᱚ ᱯᱟᱨᱟᱥᱱᱟᱛᱷ, ᱡᱟᱦᱟᱸ ᱢᱟᱨᱟᱝ ᱵᱩᱨᱩ ᱠᱟᱱᱟ, ᱚᱱᱟ ᱫᱚ ᱟᱹᱫᱤᱵᱟᱹᱥᱤ ᱠᱚᱣᱟᱜ ᱠᱟᱱᱟ, ᱟᱹᱫᱤᱢ ᱠᱚᱣᱟᱜ ᱠᱟᱱᱟ᱾ ᱟᱨ ᱛᱮᱦᱮᱧ ᱡᱩᱫᱤ ᱚᱱᱟ ᱵᱟᱭ ᱢᱟᱱᱟᱣ ᱵᱟᱛᱟᱣ ᱮᱱᱠᱷᱟᱱ ᱡᱷᱟᱲᱠᱷᱚᱸᱰ ᱥᱚᱨᱠᱟᱨ ᱱᱤᱦᱟᱹᱛ ᱜᱮ ᱚᱱᱟ ᱨᱮᱱᱟᱜ ᱠᱷᱟᱢᱤᱭᱟᱡᱟᱭ ᱵᱷᱩᱜᱽᱛᱟᱹᱜᱼᱟ, ᱵᱷᱩᱠᱛᱚᱵᱷᱳᱜᱤᱛᱟᱭ ᱦᱩᱭᱩᱜᱼᱟ᱾ ᱟᱪᱪᱷᱟ, ᱟᱨ ᱢᱤᱫ ᱠᱟᱛᱷᱟ ᱞᱤᱧ ᱠᱩᱞᱤ ᱵᱤᱱᱟ, ᱫᱚ ᱚᱱᱟ ᱯᱟᱨᱟᱥᱱᱟᱛᱷ ᱥᱟᱞᱟᱜ ᱟᱵᱚᱣᱟᱜ ᱪᱮᱫ ᱚᱱᱠᱟ ᱱᱟᱜᱟᱢ ᱢᱮᱱᱟᱜ ᱫᱚ, ᱚᱱᱟ ᱚᱸᱰᱮ ᱟᱵᱚ ᱵᱚ ᱵᱚᱸᱜᱟᱭᱮᱜᱼᱟ, ᱮᱛᱚᱦᱚᱵ ᱵᱚ ᱵᱚᱸᱜᱟᱭᱮᱜᱼᱟ? ᱧᱮᱞ ᱢᱮ, ᱫᱤᱥᱚᱢ ᱵᱷᱤᱛᱤᱨ ᱨᱮᱜᱮ ᱚᱠᱛᱚ ᱚᱱᱠᱟ ᱛᱟᱦᱮᱸ, ᱦᱟᱸᱰᱮ ᱱᱟᱰᱮ ᱵᱚᱱ ᱩᱪᱟᱹᱲ ᱟᱠᱟᱱᱟ, ᱦᱟᱸᱰᱮ ᱱᱟᱰᱮ ᱵᱚᱱ ᱥᱮᱱ ᱟᱠᱟᱱᱟ᱾ ᱟᱫᱚ ᱟᱵᱚ ᱫᱚ ᱡᱟᱦᱟᱸ ᱨᱮᱜᱮ ᱵᱚᱱ ᱥᱮᱱᱚᱜᱼᱟ, ᱭᱟ ᱡᱟᱦᱟᱸ ᱥᱮᱫ ᱜᱮᱵᱚᱱ ᱩᱪᱟᱹᱲᱚᱜᱼᱟ, ᱮᱱᱠᱷᱟᱱ ᱫᱚ ᱚᱛ ᱪᱤᱭᱟᱹ ᱫᱤᱥᱚᱢ ᱪᱤᱭᱟᱹ ᱟᱵᱚ ᱫᱚ ᱢᱤᱫᱴᱤᱡ ᱡᱟᱦᱮᱨ ᱜᱟᱲ ᱵᱚᱱ ᱵᱮᱱᱟᱣᱟ ᱟᱨ ᱵᱚᱱ ᱵᱚᱸᱜᱟ ᱵᱩᱨᱩᱭᱟ᱾ ᱠᱟᱨᱚᱱ ᱟᱵᱚ ᱡᱟᱦᱟᱸ ᱱᱚᱣᱟ ᱯᱟᱥᱴᱟ ᱵᱚᱱ ᱦᱮᱡ ᱞᱮᱱᱟ ᱛᱟᱦᱮᱸᱫ, ᱦᱟᱱᱟ ᱜᱩᱡᱽᱨᱟᱴ, ᱢᱚᱫᱷᱭᱚ ᱯᱨᱚᱫᱮᱥ ᱠᱷᱚᱱ ᱦᱟᱱᱟ ᱯᱟᱥᱴᱟ ᱡᱚᱠᱷᱚᱱ ᱢᱚᱦᱟᱨᱟᱥᱴᱨᱚ, ᱡᱚᱠᱷᱚᱱ, ᱢᱟᱱᱮ ᱵᱟᱠᱚ ᱢᱮᱱᱟ ᱦᱤᱦᱤᱲᱤ ᱯᱤᱯᱤᱲᱤ, ᱦᱮᱸ, ᱥᱤᱱᱫᱷᱩ ᱜᱷᱟᱴᱤ ᱯᱟᱥᱴᱟ ᱡᱟᱦᱟᱸ ᱟᱵᱚ ᱫᱚ ᱚᱱᱟ ᱯᱟᱥᱴᱟ ᱨᱮᱵᱚᱱ ᱛᱟᱦᱮᱸᱜᱼᱟ᱾ ᱛᱚ ᱚᱱᱟ ᱠᱷᱚᱱ ᱱᱚᱣᱟ ᱯᱟᱥᱴᱟ ᱡᱚᱠᱷᱚᱱ ᱵᱚᱱ ᱦᱮᱡ ᱞᱮᱱᱟ, ᱱᱚᱣᱟ ᱯᱟᱥᱴᱟ ᱫᱚ ᱢᱩᱰᱟᱹ ᱠᱚᱠᱚ ᱛᱟᱦᱮᱸᱜᱼᱟ, ᱵᱤᱨ ᱨᱮ ᱵᱚᱸᱜᱟ ᱢᱩᱰᱟᱹ ᱠᱚᱠᱚ ᱛᱟᱦᱮᱸᱜᱼᱟ᱾ ᱟᱫᱚ ᱡᱚᱠᱷᱚᱱ ᱟᱵᱚ ᱵᱚᱱ ᱦᱮᱡ ᱮᱱᱟ, ᱟᱹᱰᱤ ᱢᱟᱨᱟᱝ ᱯᱷᱟᱫᱟ ᱵᱤᱨ, ᱟᱫᱚ ᱟᱵᱚ ᱫᱚ ᱡᱟᱦᱟᱸ ᱨᱮᱜᱮ ᱵᱚᱱ ᱦᱤᱡᱩᱜᱼᱟ, ᱡᱟᱦᱟᱸ ᱨᱮᱜᱮ ᱵᱚᱱ ᱟᱫᱚᱜᱼᱟ, ᱪᱮ ᱡᱟᱦᱟᱸ ᱨᱮᱵᱚᱱ ᱦᱟᱲᱟᱜᱚᱜᱼᱟ, ᱵᱩᱪᱟᱹᱜᱚᱜᱼᱟ ᱵᱚᱱ, ᱟᱵᱚ ᱫᱚ ᱟᱵᱚᱨᱮᱱ ᱵᱚᱸᱜᱟ ᱵᱩᱨᱩ ᱵᱚᱱ ᱩᱭᱦᱟᱹᱨ ᱠᱚᱣᱟ᱾ ᱠᱟᱨᱚᱱ ᱟᱵᱚ ᱫᱚ ᱢᱟᱨᱟᱝ ᱵᱩᱨᱩ ᱜᱮ ᱡᱮᱛᱮ ᱠᱷᱚᱱ ᱢᱟᱨᱟᱝ ᱵᱚᱸᱜᱟ᱾ ᱛᱚ ᱢᱟᱨᱟᱝ ᱵᱩᱨᱩ ᱜᱮ ᱚᱸᱰᱮ ᱫᱚᱠᱚ ᱦᱚᱦᱚᱣᱟ ᱛᱟᱦᱮᱸᱫ ᱮᱦᱚᱵ, ᱡᱚᱠᱷᱚᱱ ᱚᱱᱛᱮ ᱠᱷᱚᱱ ᱠᱚ ᱦᱤᱡᱩᱜ ᱠᱟᱱᱟ ᱟᱨ ᱠᱚ ᱟᱫ ᱮᱱᱟ, ᱟᱨ ᱟᱵᱚᱨᱮᱱ ᱚᱸᱰᱮ ᱠᱚ ᱦᱚᱦᱚᱣᱟᱫᱮᱭᱟ ᱟᱨ ᱚᱸᱰᱮ ᱜᱮ ᱩᱱᱠᱩ ᱦᱚᱨ ᱫᱤᱥᱟᱹᱭ ᱮᱢᱟ ᱠᱚᱣᱟ᱾ ᱟᱨ ᱚᱠᱟ ᱥᱮᱫ ᱯᱮ ᱪᱟᱞᱟᱜᱼᱟ, ᱪᱮᱫ ᱞᱮᱠᱟᱛᱮ ᱯᱮ ᱪᱟᱞᱟᱜᱼᱟ, ᱡᱮᱛᱮᱱᱟᱜ ᱞᱟᱹᱭᱟᱫ ᱠᱚ ᱛᱟᱦᱮᱸᱫ᱾ ᱚᱱᱟ ᱠᱷᱟᱹᱛᱤᱨ ᱜᱮ ᱟᱵᱚ ᱫᱚ ᱚᱱᱟ ᱡᱩᱜᱽ ᱡᱟᱦᱮᱨ ᱠᱟᱱᱟ᱾ ᱚᱱᱟ ᱫᱚ ᱡᱩᱜᱽ ᱡᱩᱜᱽ ᱠᱷᱚᱱ ᱚᱸᱰᱮ ᱜᱮ ᱟᱵᱚ ᱫᱚ ᱡᱚᱠᱷᱚᱱ ᱱᱚᱛᱮ ᱵᱚᱱ ᱦᱮᱡ ᱮᱱᱟ, ᱚᱸᱰᱮ ᱠᱷᱚᱱ ᱜᱮ ᱟᱵᱚᱣᱟᱜ ᱫᱚᱵᱚᱱ ᱞᱟᱦᱟ ᱟᱠᱟᱫ ᱵᱚᱸᱜᱟ ᱵᱩᱨᱩ᱾ ᱠᱟᱨᱚᱱ ᱚᱱᱟ ᱪᱤᱠᱟᱹ ᱵᱚᱱ ᱟᱲᱟᱜ ᱜᱤᱰᱤ ᱠᱟᱜᱼᱟ? ᱮᱦᱚᱵ ᱠᱟᱱᱟ, ᱚᱱᱟᱧ ᱪᱮᱫ ᱢᱮᱱᱟ, ᱥᱟᱱᱛᱟᱲ ᱥᱚᱢᱟᱡᱽ ᱟᱫᱚ ᱚᱱᱟ ᱮᱦᱚᱵ ᱠᱟᱱᱟ ᱟᱨ ᱢᱩᱪᱟᱹᱫ ᱦᱚᱸ ᱠᱟᱱᱟ᱾ ᱡᱩᱫᱤ ᱮᱦᱚᱵ ᱵᱟᱢ ᱵᱟᱧᱪᱟᱣ ᱫᱟᱲᱮᱭᱟᱫᱟ, ᱮᱱᱠᱷᱟᱱ ᱢᱩᱪᱟᱹᱫᱚᱜᱼᱟ ᱪᱤᱠᱟᱹᱛᱮ? ᱢᱩᱪᱟᱹᱫ ᱢᱟ ᱪᱟᱵᱟᱭᱮᱱᱟ, ᱢᱟ ᱮᱴᱟᱜ ᱦᱚᱲᱟᱜ ᱨᱮᱢ ᱢᱩᱪᱟᱹᱫᱟ᱾ ᱫᱚᱨᱭᱟ ᱨᱮ ᱢᱩᱪᱟᱹᱫ ᱢᱮ ᱫᱩ, ᱵᱩᱨᱩ ᱠᱷᱚᱱᱟᱜ ᱟᱬᱜᱚ ᱠᱟᱛᱮ ᱚᱠᱟᱢ ᱪᱟᱞᱟᱜᱼᱟ? ᱫᱚᱨᱭᱟ ᱵᱷᱤᱛᱤᱨ ᱨᱮᱢ ᱵᱚᱞᱚ ᱠᱚᱜᱼᱟ, ᱴᱷᱮᱞᱟᱣ ᱪᱟᱰᱩ ᱠᱟᱢᱟ ᱠᱚ᱾ ᱱᱤᱛᱚᱜ ᱪᱮᱫ ᱥᱟᱨᱮᱡ ᱟᱠᱟᱱᱟ? ᱦᱟᱱᱟ ᱫᱚᱨᱭᱟ ᱢᱩᱪᱟᱹᱫ ᱠᱷᱚᱱ ᱱᱚᱣᱟ ᱫᱚᱨᱭᱟ ᱢᱩᱪᱟᱹᱫ ᱠᱚ ᱞᱟᱜᱟ ᱟᱹᱜᱩ ᱟᱠᱟᱫ ᱢᱮᱭᱟ᱾ ᱡᱩᱫᱤ ᱱᱚᱰᱮ ᱦᱚᱸᱠᱚ ᱞᱟᱜᱟ ᱠᱮᱫ ᱢᱮᱭᱟ, ᱥᱮ ᱪᱟᱰᱩ ᱜᱩᱡᱩᱜ ᱢᱮ ᱫᱚᱨᱭᱟ ᱨᱮ, ᱟᱨ ᱪᱮᱫ ᱮᱢ ᱪᱤᱠᱟᱹᱭᱟ? ᱱᱤᱛᱚᱜ ᱢᱟ ᱡᱟᱭᱜᱟ ᱵᱟᱹᱱᱩᱜ ᱟᱹᱱᱤᱡ᱾ ᱪᱟ ᱵᱟᱝᱞᱟᱫᱮᱥ ᱥᱮᱫ ᱢᱟ ᱵᱟᱢ ᱪᱟᱞᱟᱣ ᱫᱟᱲᱮᱭᱟᱜᱼᱟ, ᱪᱮ ᱚᱱᱟ ᱠᱚ ᱟᱨᱦᱚᱸ ᱮᱴᱟᱜ ᱫᱤᱥᱚᱢ ᱢᱟ ᱵᱟᱢ ᱪᱟᱞᱟᱣ ᱫᱟᱲᱮᱭᱟᱜᱼᱟ᱾ ᱮᱭᱥᱮ ᱨᱮᱜᱮ ᱨᱤᱯᱷᱤᱭᱩᱡᱤ ᱩᱱᱟᱹᱜ ᱰᱷᱮᱨ ᱠᱚ ᱥᱟᱸᱜᱮ ᱟᱠᱟᱱᱟ᱾ ᱠᱷᱟᱱ ᱟᱹᱫᱤᱵᱟᱹᱥᱤ ᱟᱨ ᱟᱠᱚ ᱡᱟᱭᱜᱟ ᱠᱷᱚᱱ ᱪᱮᱫᱟᱜ ᱠᱚ ᱨᱤᱯᱷᱤᱭᱩᱡᱽ ᱮᱜᱼᱟ? ᱯᱟᱨᱥᱮ ᱥᱩᱯᱨᱤᱢ ᱠᱳᱨᱴ ᱟᱜ ᱤᱱᱟᱹᱜ ᱜᱟᱱ ᱡᱟᱡᱽᱢᱮᱱᱴ ᱠᱚ ᱢᱮᱱᱟᱜᱼᱟ᱾ ᱟᱹᱫᱤᱵᱟᱹᱥᱤᱭᱟᱜ ᱜᱮ ᱢᱩᱞ ᱱᱤᱣᱟᱥᱤ ᱠᱟᱱᱟ ᱠᱚ, ᱢᱩᱞ ᱢᱟᱹᱞᱤᱠ ᱠᱟᱱᱟ ᱠᱚ ᱱᱚᱰᱮ ᱨᱮᱱ᱾ ᱛᱚ ᱮᱱᱠᱷᱟᱱ ᱱᱩᱠᱩ ᱚᱠᱟ ᱠᱷᱚᱱ ᱠᱚ ᱦᱮᱡ ᱮᱱᱟ? ᱟᱨ ᱦᱮᱡ ᱮᱱᱟ ᱠᱚ ᱱᱩᱠᱩ ᱡᱚᱵᱚᱨᱡᱚᱥᱛᱤ ᱨᱮᱨᱮᱡ ᱪᱮᱫᱟᱜ ᱠᱚ ᱨᱮᱨᱮᱡ ᱠᱟᱱᱟ? ᱟᱹᱰᱤ ᱢᱟᱨᱟᱝ ᱞᱟᱹᱲᱦᱟᱹᱭ ᱠᱟᱱᱟ, ᱚᱥᱛᱤᱛᱣᱚ ᱨᱮᱱᱟᱜ ᱞᱟᱹᱲᱦᱟᱹᱭ ᱠᱟᱱᱟ, ᱵᱟᱧᱪᱟᱣ ᱨᱮᱱᱟᱜ ᱞᱟᱹᱲᱦᱟᱹᱭ ᱠᱟᱱᱟ᱾ ᱡᱩᱫᱤ ᱟᱹᱫᱤᱵᱟᱹᱥᱤ ᱠᱚᱠᱚ ᱛᱟᱭᱱᱚᱢᱚᱜᱼᱟ, ᱟᱹᱰᱤ ᱢᱟᱨᱟᱝ ᱜᱟᱹᱞᱛᱤ ᱦᱩᱭᱩᱜᱼᱟ ᱟᱨ ᱱᱚᱣᱟ ᱨᱮᱱᱟᱜ ᱵᱷᱩᱠᱛᱚᱵᱷᱳᱜᱤ ᱦᱤᱡᱩᱜ ᱠᱟᱱ ᱥᱚᱢᱚᱭ ᱵᱚᱱ ᱧᱟᱢᱟ᱾ ᱚᱱᱟ ᱠᱷᱟᱹᱛᱤᱨ ᱯᱟᱨᱟᱥᱱᱟᱛᱷ ᱢᱟᱨᱟᱝ ᱵᱩᱨᱩ ᱫᱚ ᱟᱵᱚᱣᱟᱜ ᱠᱟᱱᱟ᱾ ᱚᱱᱟ ᱞᱟᱹᱜᱤᱫ ᱡᱤᱣᱤ ᱟᱞᱟᱭᱚᱜ ᱠᱷᱟᱱ ᱡᱤᱣᱤ ᱟᱞᱟᱭ ᱜᱚᱫ ᱠᱟᱜ ᱢᱟ, ᱡᱟᱦᱟᱸ ᱞᱟᱹᱠᱛᱤ ᱯᱟᱲᱟᱜ, ᱡᱟᱦᱟᱸ ᱞᱮᱠᱟ ᱟᱠᱚ ᱠᱚ ᱢᱮᱱᱮᱫᱼᱟ ᱥᱮ, ᱡᱮᱛᱮᱱᱟᱜ ᱞᱮ ᱪᱮᱠᱟᱭᱟ ᱢᱤᱫ ᱯᱷᱳᱱ ᱛᱮᱜᱮ, ᱢᱚᱛᱞᱚᱵ ᱪᱮᱫ? ᱚᱱᱟ ᱫᱷᱚᱢᱠᱟᱣ ᱠᱟᱱᱟ᱾ ᱟᱢ ᱫᱚ ᱩᱱᱤ ᱫᱚ ᱫᱷᱚᱢᱠᱟᱣᱮᱫ ᱢᱮᱭᱟ, ᱱᱚᱣᱟ ᱫᱚ ᱫᱷᱚᱢᱠᱟᱣ ᱫᱚ ᱵᱟᱵᱚᱱ ᱵᱚᱛᱚᱨᱚᱜᱼᱟ᱾ ᱟᱹᱫᱤᱵᱟᱹᱥᱤᱭᱟᱜ ᱫᱚ ᱤᱛᱤᱦᱟᱥ ᱢᱮᱱᱟᱜᱼᱟ, ᱵᱤᱨᱥᱟ ᱢᱩᱱᱰᱟ ᱦᱩᱭᱩᱜ, ᱥᱤᱫᱩ ᱠᱟᱹᱱᱦᱩ, ᱪᱟᱸᱫ ᱵᱷैᱨᱚᱵ, ᱯᱷᱩᱞᱳ ᱡᱷᱟᱱᱚ, ᱵᱟᱵᱟ ᱛᱤᱞᱠᱟᱹ ᱢᱟᱹᱡᱷᱤ, ᱟᱨᱚ ᱴᱮᱱᱴᱟ ᱵᱷᱤᱞ, ᱟᱹᱰᱤ ᱟᱭᱢᱟ ᱟᱹᱫᱤᱵᱟᱹᱥᱤ ᱵᱤᱨ ᱭᱳᱫᱷᱟ, ᱵᱤᱨ ᱥᱤᱠᱟᱹᱨᱤᱭᱟᱹ ᱠᱚᱠᱚ ᱛᱟᱦᱮᱸ ᱠᱟᱱᱟ, ᱵᱤᱨ ᱩᱱᱟᱹᱜ ᱠᱷᱟᱛᱨᱟ ᱠᱷᱟᱛᱨᱟ ᱟᱵᱚᱨᱮᱱ ᱟᱹᱫᱤᱵᱟᱹᱥᱤ ᱠᱚ ᱛᱟᱦᱮᱸ, ᱩᱱᱠᱩ ᱫᱚ ᱯᱩᱭᱥᱟᱹ ᱴᱟᱠᱟ ᱪᱮ ᱵᱟᱱᱫᱩᱠ ᱜᱩᱞᱤ ᱛᱮᱫᱚ ᱵᱟᱠᱚ, ᱠᱚᱲᱟᱢ ᱟᱲᱟᱣ ᱠᱟᱛᱮ ᱠᱚ ᱪᱟᱞᱟᱜᱼᱟ᱾ ᱟᱵᱚ ᱫᱚ ᱵᱚᱸᱜᱟ ᱵᱩᱨᱩ ᱞᱟᱹᱜᱤᱫ ᱫᱚ᱾ ᱮᱱᱠᱷᱟᱱ ᱱᱚᱣᱟ ᱢᱟᱨᱟᱝ ᱵᱩᱨᱩ ᱯᱟᱨᱟᱥᱱᱟᱛᱷ ᱫᱚ ᱥᱟᱱᱛᱟᱲ ᱥᱚᱢᱟᱡᱽ ᱥᱟᱶ ᱥᱟᱶᱛᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱚ, ᱛᱮᱦᱮᱧ ᱡᱩᱫᱤ ᱥᱟᱱᱛᱟᱲ ᱡᱮᱛᱮ ᱠᱷᱚᱱ ᱢᱟᱨᱟᱝ ᱰᱷᱮᱨ ᱢᱮᱱᱟᱜ ᱠᱚᱣᱟ, ᱟᱨ ᱱᱩᱠᱩ ᱡᱩᱫᱤ ᱠᱚ ᱠᱟᱹᱡ ᱨᱮᱦᱚᱸ ᱠᱚ ᱠᱚᱢ ᱵᱮᱥᱤ ᱦᱚᱪᱚ ᱟᱠᱟᱱ ᱠᱷᱟᱱ, ᱵᱟᱹᱠᱤ ᱡᱟᱦᱟᱸᱭ ᱟᱹᱫᱤᱵᱟᱹᱥᱤ ᱠᱟᱱᱟ, ᱩᱱᱠᱩ ᱢᱟ ᱟᱹᱰᱤ ᱠᱚᱢ ᱠᱚᱢ ᱢᱮᱱᱟᱜ ᱠᱚᱣᱟ᱾ 5000, ᱚᱠᱟ 10,000, ᱚᱠᱟᱨᱮ 10 ᱞᱟᱠᱷ, 5 ᱞᱟᱠᱷ, ᱱᱚᱝᱠᱟ ᱢᱮᱱᱟᱜ ᱠᱚᱣᱟ᱾ ᱥᱟᱱᱛᱟᱲ ᱜᱮᱛᱚ ᱛᱮᱦᱮᱧ ᱵᱷᱟᱨᱚᱛ ᱨᱮ ᱥᱮᱠᱮᱱᱰ ᱞᱟᱨᱡᱮᱥᱴ ᱯᱚᱯᱩᱞᱮᱥᱚᱱ ᱠᱟᱱᱟ ᱠᱚ, ᱡᱟᱦᱟᱸᱭᱟᱜ ᱡᱟᱦᱮᱨ ᱵᱚᱸᱜᱟ ᱥᱟᱱᱛᱟᱲ ᱠᱟᱱᱟ ᱠᱚ᱾ ᱱᱤᱛᱚᱜ ᱦᱟᱹᱵᱤᱡ ᱱᱟ ᱢᱚᱱᱫᱤᱨ ᱛᱮᱠᱚ ᱮᱲᱮ ᱦᱚᱪᱚᱜ ᱠᱟᱱᱟ, ᱱᱟ ᱵᱤᱵᱷᱤᱱ ᱫᱷᱚᱨᱚᱢ ᱛᱮᱠᱚ ᱪᱤᱠᱟᱹ ᱪᱟᱵᱟ ᱫᱟᱲᱮᱭᱟᱠᱚ ᱠᱟᱱᱟ᱾ ᱛᱮᱦᱮᱧ ᱠᱚ ᱯᱩᱨᱟᱹ ᱠᱚ ᱥᱟᱹᱲᱤᱭᱟᱹᱱ ᱟᱠᱟᱫ ᱫᱚ᱾ ᱤᱥᱟᱹᱭ ᱜᱮ ᱟᱵᱚᱨᱮᱱ ᱠᱚ ᱦᱚᱲᱮᱫ ᱠᱚ ᱵᱮᱱᱟᱣᱮᱫ ᱠᱚᱣᱟ, ᱦᱤᱱᱫᱩ ᱠᱚ ᱵᱮᱱᱟᱣᱮᱫ ᱠᱚᱣᱟ, ᱵᱤᱵᱷᱤᱱ ᱫᱷᱚᱨᱚᱢ ᱨᱮ ᱟᱵᱚᱨᱮᱱ ᱦᱚᱲ ᱠᱚ ᱚᱨᱮᱫ ᱠᱚᱣᱟ, ᱟᱞᱟᱜᱽ ᱟᱞᱟᱜᱽ ᱟᱨᱚ ᱪᱮᱫ ᱫᱷᱚᱨᱚᱢ ᱠᱚᱠᱚ ᱵᱮᱱᱟᱣᱮᱫᱼᱟ, ᱚᱱᱛᱮ ᱠᱚ ᱚᱨᱮᱫ ᱠᱚᱣᱟ, ᱮᱱᱨᱮᱦᱚᱸ ᱠᱚ ᱪᱟᱵᱟ ᱫᱟᱲᱮᱭᱟᱜᱼᱟ? ᱵᱟᱠᱚ ᱪᱟᱵᱟ᱾ ᱪᱮᱫᱟᱜ ᱠᱤ ᱵᱟᱹᱠᱤ ᱵᱚᱱ ᱵᱟᱲᱟᱭᱟ, ᱵᱷᱤᱞ ᱟᱨ ᱜᱚᱸᱰᱟᱜ ᱵᱚᱱ ᱧᱮᱞᱟ ᱥᱛᱷᱤᱛᱤ, ᱩᱱᱠᱤᱱ ᱚᱞᱨᱮᱰᱤ ᱢᱮᱱᱠᱷᱟᱱ ᱥᱟᱱᱛᱟᱲ ᱚᱱᱠᱟ ᱮᱠᱫᱚᱢ ᱴᱮᱠᱟᱣ ᱠᱟᱛᱮ ᱛᱤᱸᱜᱩ ᱟᱠᱟᱱᱟ᱾ ᱥᱮᱠᱮᱱᱰ ᱞᱟᱨᱡᱮᱥᱴ ᱢᱟᱱᱮ ᱢᱟᱨᱟᱝ ᱥᱚᱢᱩᱫᱟᱭ ᱠᱟᱱᱟ ᱥᱟᱱᱛᱟᱲ ᱵᱷᱟᱨᱚᱛ ᱫᱤᱥᱚᱢ ᱨᱮ, ᱡᱟᱦᱟᱸ ᱫᱚ ᱡᱟᱦᱮᱨ ᱵᱚᱸᱜᱟ ᱦᱚᱲ ᱠᱟᱱᱟ, ᱯᱨᱟᱠᱨᱤᱛᱤᱠ ᱱᱮᱪᱟᱨ ᱮ ᱵᱚᱸᱜᱟᱭᱟ᱾ ᱠᱟᱨᱚᱱ ᱱᱤᱛᱚᱜ ᱩᱱᱠᱩᱣᱟᱜ ᱵᱚᱛᱚᱨ ᱢᱮᱱᱟᱜᱼᱟ ᱛᱚ, ᱩᱱᱠᱩ ᱚᱱᱟ ᱨᱮᱨᱮᱡ ᱫᱷᱟᱱᱫᱟ ᱨᱮ ᱢᱮᱱᱟᱜ ᱠᱚᱣᱟ᱾ ᱞᱩᱜᱩ ᱵᱩᱨᱩ ᱠᱚ ᱨᱮᱡ ᱨᱮᱱᱟᱜ ᱠᱚ ᱪᱮᱥᱴᱟᱭᱟ, ᱯᱟᱨᱟᱥᱱᱟᱛᱷ ᱵᱩᱨᱩ, ᱢᱟᱨᱟᱝ ᱵᱩᱨᱩ ᱨᱮᱡ ᱨᱮᱱᱟᱜ ᱠᱚ ᱪᱮᱥᱴᱟᱭᱟ, ᱟᱡᱚᱫᱤᱭᱟᱹ ᱵᱩᱨᱩ ᱨᱮᱡ ᱨᱮᱱᱟᱜ ᱠᱚ ᱪᱮᱥᱴᱟᱭᱟ, ᱟᱨᱚ ᱵᱟᱝ ᱨᱟᱡᱽ ᱨᱟᱯᱟᱜ ᱠᱚ᱾ ᱩᱱᱠᱩ ᱫᱚ ᱪᱮᱫ ᱠᱚ ᱧᱟᱢᱟ? ᱱᱚᱣᱟ ᱜᱮ ᱩᱱᱠᱩ ᱫᱚ ᱯᱞᱟᱱᱤᱝ ᱠᱟᱱᱟ᱾ ᱱᱩᱠᱩ ᱥᱟᱱᱛᱟᱲ ᱫᱚᱵᱚᱱ ᱪᱟᱵᱟ ᱠᱚᱣᱟ, ᱡᱩᱫᱤ ᱥᱟᱱᱛᱟᱲ ᱵᱚᱱ ᱪᱟᱵᱟ ᱟᱠᱟᱫ ᱠᱚᱣᱟ, ᱵᱟᱹᱠᱤ ᱡᱟᱱᱡᱟᱛᱤ ᱫᱚ ᱢᱤᱫ ᱰᱚᱸᱰᱮᱠ ᱨᱮᱠᱚ ᱪᱟᱵᱟᱜᱼᱟ᱾ ᱠᱚᱢ ᱜᱮᱭᱟ ᱠᱚ ᱛᱚ᱾ ᱚᱱᱟ ᱫᱚ ᱯᱩᱨᱟᱹ ᱯᱞᱟᱱᱤᱝ ᱠᱟᱛᱮ ᱱᱩᱠᱩ ᱫᱚᱠᱚ ᱠᱟᱹᱢᱤ ᱠᱟᱱᱟ᱾ ᱟᱨ ᱢᱤᱫᱴᱮᱱ ᱠᱟᱛᱷᱟ ᱠᱚ ᱢᱮᱱᱮᱜᱼᱟ, ᱟᱫᱚ ᱱᱩᱠᱩ ᱚᱸᱰᱮ ᱡᱟᱦᱟᱸᱭ ᱚᱱᱟ ᱥᱩᱨ ᱨᱮ ᱥᱟᱱᱛᱟᱞ ᱠᱚ ᱢᱮᱱᱟᱜ ᱠᱚᱣᱟ, ᱩᱱᱠᱩ ᱫᱚ ᱢᱟᱱᱮ ᱠᱚᱭᱞᱟ ᱠᱷᱟᱫᱟᱱ ᱨᱮ ᱠᱟᱹᱢᱤ ᱞᱟᱹᱜᱤᱫ ᱠᱚ ᱦᱮᱡ ᱞᱮᱱᱟ, ᱱᱚᱝᱠᱟ ᱦᱚᱸ ᱵᱚᱭᱟᱱ ᱠᱚ ᱮᱢᱮᱜᱼᱟ᱾ ᱱᱚᱣᱟ ᱫᱚ ᱟᱹᱰᱤ ᱵᱮᱡᱩᱞ, ᱢᱚᱛᱞᱚᱵ ᱵᱮᱯᱷᱤᱡᱩᱞ᱾ ᱥᱩᱯᱨᱤᱢ ᱠᱳᱨᱴ ᱫᱚ ᱩᱱᱟᱹᱜ ᱫᱚ ᱵᱟᱭ ᱵᱚᱠᱟ, ᱪᱮ ᱟᱵᱚᱣᱟᱜ ᱤᱛᱤᱦᱟᱥ ᱫᱚ ᱩᱱᱟᱹᱜ ᱫᱚ ᱵᱟᱭ ᱯᱷᱟᱞᱛᱩᱣᱟ᱾ ᱟᱵᱚ ᱫᱚ ᱠᱚᱭᱞᱟ ᱠᱷᱟᱫᱟᱱ ᱞᱟᱹᱜᱤᱫ ᱫᱚ ᱵᱟᱵᱚᱱ ᱦᱮᱡ ᱟᱠᱟᱱᱟ᱾ ᱟᱵᱚᱣᱟᱜ ᱫᱚ ᱦᱟᱥᱟ ᱜᱮ ᱠᱟᱱᱟ᱾ ᱚᱱᱟ ᱢᱩᱬᱩᱫ ᱦᱚᱲ ᱠᱟᱱᱟ ᱵᱚᱱ, ᱚᱱᱟ ᱨᱮᱱ᱾ ᱵᱷᱟᱨᱚᱛ ᱫᱤᱥᱚᱢ ᱨᱮᱱ ᱢᱩᱬᱩᱫ ᱦᱚᱲ ᱠᱟᱱᱟ ᱵᱚᱱ᱾ ᱠᱟᱨᱚᱱ ᱵᱷᱟᱨᱚᱛ ᱫᱤᱥᱚᱢ ᱨᱮᱱᱟᱜ ᱦᱟᱨ ᱮᱠ ᱡᱟᱭᱜᱟ ᱟᱵᱚᱣᱟᱜ ᱠᱟᱱᱟ, ᱟᱹᱫᱤᱢ ᱠᱚᱣᱟᱜ ᱠᱟᱱᱟ᱾ ᱡᱟᱦᱟᱸᱭ ᱱᱚᱣᱟᱭ ᱢᱮᱱᱮᱫᱼᱟ ᱥᱮ, ᱤᱥᱠᱟ ᱢᱚᱛᱞᱚᱵ ᱩᱱᱤ ᱫᱚ ᱟᱡ ᱜᱮ ᱵᱟᱦᱨᱮ ᱠᱷᱚᱱ ᱦᱮᱡ ᱟᱠᱟᱱᱟ᱾ ᱟᱡ ᱜᱮ ᱵᱟᱦᱨᱮ ᱠᱷᱚᱱ ᱦᱮᱡ ᱟᱠᱟᱱᱟ ᱵᱷᱟᱹᱭ, ᱱᱚᱰᱮ ᱟᱥᱛᱤ ᱫᱚ ᱯᱨᱚᱵᱟᱥᱤ ᱫᱤᱥᱚᱢ ᱠᱟᱱᱟ᱾ ᱡᱮᱛᱮ ᱵᱟᱦᱨᱮ ᱠᱷᱚᱱ ᱠᱚ ᱦᱮᱡ ᱟᱠᱟᱱᱟ, ᱱᱩᱠᱩ ᱵᱨᱟᱦᱢᱚᱱ ᱵᱟᱦᱨᱮ ᱠᱷᱚᱱ ᱠᱚ ᱦᱮᱡ ᱟᱠᱟᱱᱟ, ᱱᱩᱠᱩ ᱡᱮᱱ ᱠᱚ ᱩᱱᱠᱩ ᱨᱮᱱ ᱵᱚᱝᱥᱚ ᱠᱟᱱ ᱜᱮᱭᱟ ᱠᱚ, ᱢᱩᱥᱞᱟᱹ ᱠᱚ ᱵᱟᱦᱨᱮ ᱠᱷᱚᱱ ᱠᱚ ᱦᱮᱡ ᱟᱠᱟᱱᱟ, ᱥᱤᱠᱷ ᱥᱚᱢᱩᱫᱟᱭ ᱠᱚ, ᱚᱠᱚᱭ ᱱᱚᱰᱮ ᱨᱤᱱᱤᱡ ᱠᱟᱱᱟᱭ? ᱡᱮᱛᱮ ᱵᱟᱦᱨᱮ ᱠᱷᱚᱱ ᱠᱚ ᱦᱮᱡ ᱟᱠᱟᱱᱟ᱾ ᱢᱮᱱᱠᱷᱟᱱ ᱱᱚᱣᱟ ᱡᱟᱭᱜᱟ ᱨᱮ ᱚᱠᱚᱭ ᱢᱟᱲᱟᱝ ᱦᱮᱡ ᱟᱠᱟᱱᱟ? ᱱᱚᱣᱟ ᱡᱟᱭᱜᱟ ᱨᱮᱫᱚ ᱟᱵᱚ ᱢᱟᱲᱟᱝ ᱵᱚᱱ ᱦᱮᱡ ᱟᱠᱟᱱᱟ᱾ ᱚᱱᱟ ᱛᱮᱜᱮ ᱛᱚ ᱟᱵᱚᱣᱟᱜ ᱧᱩᱛᱩᱢ ᱨᱮ ᱡᱟᱭᱜᱟ ᱦᱟᱥᱟ ᱢᱮᱱᱟᱜᱼᱟ, ᱠᱷᱟᱛᱤᱭᱟᱱ ᱯᱚᱛᱚᱨ ᱢᱮᱱᱟᱜᱼᱟ, ᱡᱮᱛᱮᱱᱟᱜ ᱢᱮᱱᱟᱜᱼᱟ᱾ ᱤᱝᱨᱮᱡᱽ ᱥᱟᱶ ᱵᱚᱱ ᱛᱩᱯᱩᱫ ᱟᱠᱟᱱᱟ᱾ ᱚᱠᱚᱭ ᱦᱤᱲᱤᱧ ᱠᱮᱜᱼᱟ ᱛᱮᱦᱮᱧ ᱫᱚᱥᱟᱨ ᱦᱩᱞ, ᱦᱟᱡᱟᱨᱤᱵᱟᱜᱽ ᱦᱩᱞ ᱡᱟᱦᱟᱸ ᱵᱚᱱ ᱢᱮᱛᱟᱜᱟᱜ ᱠᱟᱱᱟ, ᱫᱚᱥᱟᱨ ᱡᱮᱛᱮ ᱠᱷᱚᱱ ᱢᱟᱨᱟᱝ ᱦᱩᱞ ᱠᱟᱱᱟ᱾ ᱟᱨ ᱛᱮᱦᱮᱧ ᱡᱟᱦᱟᱸ ᱜᱤᱨᱤᱰᱤ ᱠᱚᱵᱚᱱ ᱢᱮᱱ, ᱱᱚᱣᱟ ᱠᱚᱫᱚ ᱡᱮᱛᱮ ᱚᱱᱟ ᱦᱟᱡᱟᱨᱤᱵᱟᱜᱽ ᱨᱮᱱᱟᱜ ᱠᱟᱱ ᱜᱮᱛᱚ᱾ ᱦᱟᱹᱴᱤᱧ ᱦᱟᱹᱴᱤᱧ, ᱡᱟᱦᱟᱸ ᱞᱮᱠᱟ ᱢᱟᱱᱵᱷᱩᱢ ᱠᱷᱚᱱ ᱦᱟᱹᱴᱤᱧ ᱠᱟᱛᱮ ᱵᱳᱠᱟᱨᱳ ᱠᱚ ᱵᱮᱱᱟᱣ ᱮᱱᱟ, ᱫᱷᱟᱱᱵᱟᱫᱽ ᱠᱚ ᱵᱮᱱᱟᱣ ᱮᱱᱟ᱾ ᱠᱷᱟᱱ ᱵᱳᱠᱟᱨᱳ ᱫᱚ ᱦᱟᱱᱮ ᱦᱟᱡᱟᱨᱤᱵᱟᱜᱽ ᱨᱮᱱᱟᱜ ᱜᱮ ᱛᱟᱦᱮᱸ᱾ ᱱᱚᱣᱟ ᱢᱟᱱᱵᱷᱩᱢ ᱨᱮᱱᱟᱜ ᱟᱫᱟ, ᱦᱟᱱᱛᱮᱱᱟᱜ ᱟᱫᱟ ᱢᱮᱥᱟᱢᱤᱥᱤ ᱠᱟᱛᱮ ᱛᱚ ᱵᱮᱱᱟᱣ ᱟᱠᱟᱱᱟ᱾ ᱠᱷᱟᱱ ᱦᱟᱡᱟᱨᱤᱵᱟᱜᱽ ᱨᱮᱱᱟᱜ ᱮᱨᱤᱭᱟ ᱜᱮᱛᱚ᱾ ᱟᱨ ᱦᱟᱡᱟᱨᱤᱵᱟᱜᱽ ᱦᱩᱞ ᱫᱚ ᱪᱮᱠᱟ ᱵᱚᱱ ᱦᱤᱲᱤᱧ ᱠᱮᱜᱼᱟ? 1856 ᱨᱮ ᱡᱟᱦᱟᱸ ᱦᱟᱡᱟᱨᱤᱵᱟᱜᱽ ᱦᱩᱞ ᱮᱱᱟ, ᱚᱱᱟ ᱫᱚ ᱪᱤᱠᱟ ᱠᱚ ᱦᱤᱲᱤᱧ ᱠᱮᱜᱼᱟ? ᱮᱱᱠᱷᱟᱱ ᱩᱱ ᱡᱚᱠᱷᱚᱱ ᱦᱩᱞ ᱡᱚᱠᱷᱚᱱ ᱫᱚ ᱚᱠᱟᱭᱮᱱᱟ ᱯᱮ? ᱠᱚᱭᱞᱟ ᱠᱚ ᱣᱟᱞᱟ ᱜᱮᱠᱚ ᱞᱟᱹᱲᱦᱟᱹᱭᱮᱱᱟ᱾ ᱠᱷᱟᱱ ᱟᱯᱮᱭᱟᱜ ᱢᱤᱫᱴᱤᱡ ᱜᱟᱱ ᱚᱥᱛᱤᱛᱣᱚ ᱪᱮᱫᱟᱜ ᱵᱟᱹᱱᱩᱜ ᱟᱹᱱᱤᱡ ᱤᱝᱨᱮᱡᱽ ᱥᱟᱶ ᱞᱟᱹᱲᱦᱟᱹᱭ ᱨᱮᱱᱟᱜ? ᱪᱮ ᱚᱱᱟ ᱠᱷᱚᱱ ᱢᱟᱲᱟᱝ ᱨᱮᱱᱟᱜ ᱞᱟᱹᱲᱦᱟᱹᱭ ᱨᱮᱱᱟᱜ ᱪᱤᱠᱟ ᱵᱟᱹᱱᱩᱜ ᱟᱹᱱᱤᱡ? ᱥᱟᱱᱛᱷᱟᱞ ᱯᱟᱨᱜᱟᱱᱟ 1855 ᱨᱮ ᱦᱩᱞ ᱦᱩᱭ ᱟᱠᱟᱱᱟ, 1856 ᱨᱮ ᱱᱚᱣᱟ ᱦᱟᱡᱟᱨᱤᱵᱟᱜᱽ ᱦᱩᱞ ᱦᱩᱭ ᱟᱠᱟᱱᱟ᱾ ᱟᱨ ᱱᱚᱰᱮ ᱦᱚᱸ 30-40 ᱦᱟᱡᱟᱨ ᱦᱚᱲ ᱠᱚ ᱜᱚᱡ ᱟᱠᱟᱱᱟ ᱠᱚ ᱟᱵᱚᱨᱮᱱ ᱦᱚᱲ᱾ ᱚᱱᱟ ᱯᱤᱲ ᱴᱟᱺᱰ ᱨᱮᱜᱮ ᱴᱟᱺᱰᱤ ᱢᱮᱱᱟᱜᱼᱟ᱾ ᱮᱱᱠᱷᱟᱱ ᱱᱚᱣᱟ ᱫᱚ ᱵᱟᱠᱚ ᱵᱟᱲᱟᱭᱟ ᱛᱚ ᱩᱱᱠᱩ ᱫᱚ᱾ ᱟᱨ ᱩᱠᱩ ᱟᱠᱟᱫ ᱠᱚ, ᱟᱵᱚᱣᱟᱜ ᱤᱛᱤᱦᱟᱥ ᱩᱠᱩ ᱠᱟᱛᱮ ᱠᱚ ᱫᱚᱦᱚ ᱟᱠᱟᱫ᱾ ᱱᱚᱣᱟ ᱟᱹᱰᱤ ᱢᱟᱨᱟᱝ ᱟᱵᱚ ᱨᱤᱱ ᱵᱚᱝᱥᱚ ᱠᱚ ᱦᱤᱡᱩᱜ ᱠᱟᱱ ᱫᱤᱱ ᱵᱟᱲᱟᱭ ᱫᱚᱨᱠᱟᱨ᱾ ᱚᱱᱟᱛᱮ ᱱᱤᱛᱚᱜ ᱫᱚ ᱠᱚᱱᱴᱤᱱᱤᱭᱩ ᱞᱟᱜᱟᱛᱟᱨ ᱥᱳᱥᱟᱞ ᱢᱤᱰᱤᱭᱟ ᱟᱵᱚᱣᱟᱜ ᱥᱟᱯᱳᱨᱴ ᱨᱮ ᱢᱮᱱᱟᱜᱼᱟ᱾ ᱵᱷᱟᱞᱮ ᱢᱮᱱ ᱥᱴᱨᱤᱢ ᱢᱤᱰᱤᱭᱟ ᱵᱟᱠᱚ ᱥᱟᱯᱳᱨᱴ ᱮᱫ, ᱢᱮᱱ ᱥᱴᱨᱤᱢ ᱪᱟᱦᱮ ᱯᱚᱛᱨᱚᱠᱟᱨ, ᱯᱨᱤᱱᱴ ᱢᱤᱰᱤᱭᱟ ᱵᱟᱠᱚ ᱥᱟᱯᱳᱨᱴ ᱮᱫ ᱵᱚᱱᱟ, ᱞᱮᱠᱤᱱ ᱥᱳᱥᱟᱞ ᱢᱤᱰᱤᱭᱟ ᱟᱵᱚ ᱴᱷᱮᱱ ᱢᱮᱱᱟᱜᱼᱟ, ᱤᱭᱩᱴᱩᱵᱽ ᱢᱮᱱᱟᱜᱼᱟ, ᱯᱷᱮᱥᱵᱩᱠ ᱢᱮᱱᱟᱜᱼᱟ, ᱟᱵᱚᱨᱮᱱ ᱵᱷᱤᱭᱩᱣᱟᱨᱥ ᱢᱮᱱᱟᱜ ᱠᱚᱣᱟ, ᱟᱵᱚᱨᱮᱱ ᱦᱚᱲ ᱢᱮᱱᱟᱜ ᱠᱚᱣᱟ, ᱱᱚᱰᱮ ᱠᱚ ᱠᱟᱱᱮᱠᱴ ᱟᱠᱟᱱᱟ, ᱱᱩᱠᱩ ᱠᱚ ᱥᱮᱭᱟᱨᱟ, ᱱᱩᱠᱩ ᱠᱚ ᱞᱟᱭᱤᱠᱟ, ᱱᱩᱠᱩ ᱠᱚ ᱠᱚᱢᱮᱱᱴᱟ, ᱱᱩᱠᱩ ᱜᱮ ᱦᱚᱲ ᱴᱷᱮᱱ ᱦᱚᱲ ᱠᱟᱛᱷᱟ ᱠᱚ ᱥᱮᱴᱮᱨᱟ᱾ ᱟᱹᱰᱤ ᱢᱟᱨᱟᱝ ᱯᱟᱣᱟᱨ ᱢᱮᱱᱟᱜᱼᱟ ᱟᱵᱚ ᱴᱷᱮᱱ, ᱵᱤᱥᱣ ᱨᱮᱱᱟᱜ ᱟᱹᱰᱤ ᱢᱟᱨᱟᱝ ᱯᱟᱣᱟᱨ ᱢᱮᱱᱟᱜᱼᱟ, ᱯᱷᱮᱥᱵᱩᱠ, ᱤᱭᱩᱴᱩᱵᱽ, ᱟᱨᱦᱚᱸ ᱥᱳᱥᱟᱞ ᱢᱤᱰᱤᱭᱟ ᱯᱞᱮᱴᱯᱷᱚᱨᱢ᱾ ᱠᱷᱟᱱ ᱱᱚᱣᱟ ᱠᱷᱚᱱ ᱟᱞᱚᱵᱚᱱ ᱛᱟᱭᱱᱚᱢᱚᱜ ᱢᱟ᱾ ᱟᱨ ᱡᱟᱦᱟᱸ ᱵᱚᱱ ᱧᱮᱞᱮᱜᱼᱟ, ᱱᱚᱣᱟ ᱨᱮ ᱡᱮᱛᱮ ᱦᱚᱲ ᱥᱮᱴᱮᱨᱚᱜ ᱢᱟ, 10 ᱛᱟᱹᱨᱤᱠᱷ ᱡᱮᱛᱮ ᱦᱚᱲ ᱥᱮᱴᱮᱨᱚᱜ ᱢᱟ᱾ ᱵᱚᱫᱚᱞ ᱠᱟᱛᱮ ᱵᱚᱱ ᱫᱮᱠᱷᱟᱣᱟ, ᱱᱩᱠᱩ ᱵᱚᱱ ᱴᱷᱤᱠᱟᱹ ᱦᱚᱪᱚ ᱠᱚᱣᱟ ᱠᱤ ᱚᱠᱚᱭ ᱥᱟᱶ ᱟᱯᱮᱭᱟᱜ ᱴᱟᱠᱨᱟᱣ ᱦᱩᱭ ᱟᱠᱟᱱᱟ᱾ ᱛᱮᱦᱮᱧ ᱚᱱᱟ ᱢᱚᱱᱫᱤᱨ ᱚᱥᱛᱤᱛᱣᱚ ᱪᱟᱵᱟ ᱦᱚᱪᱚ ᱦᱩᱭᱩᱜᱼᱟ᱾ ᱪᱮᱫᱟᱜ ᱠᱤ ᱱᱩᱠᱩ ᱡᱩᱫᱤ ᱚᱥᱟᱱᱛᱤ ᱠᱚ ᱯᱷᱟᱭᱞᱟᱣᱮᱫ, ᱩᱱᱠᱩ ᱫᱚ ᱚᱥᱟᱱᱛᱤ ᱦᱚᱲ ᱫᱚ ᱥᱟᱦᱟ ᱩᱛᱟᱹᱨ ᱠᱟᱠᱚ ᱢᱮ᱾ ᱥᱴᱮᱴ ᱜᱚᱨᱢᱮᱱᱴ ᱡᱩᱫᱤ ᱵᱟᱠᱚ, ᱱᱩᱠᱩ ᱢᱟ ᱥᱴᱮᱴ ᱜᱚᱨᱢᱮᱱᱴ, ᱥᱮᱱᱴᱨᱟᱞ ᱜᱚᱨᱢᱮᱱᱴ ᱟᱹᱠᱤᱱ ᱠᱟᱹᱴᱩᱵ ᱦᱚᱲ ᱠᱤᱱ ᱵᱩᱡᱷᱟᱹᱣᱮᱫ ᱠᱚᱣᱟ, ᱱᱚᱝᱠᱟ ᱠᱤᱱ ᱟᱹᱪᱩᱨᱮᱫ ᱠᱚᱣᱟ ᱩᱝᱞᱤ ᱛᱮ᱾ ᱟᱹᱫᱤᱵᱟᱹᱥᱤ ᱫᱚ ᱵᱟᱢ ᱟᱹᱪᱩᱨ ᱫᱟᱲᱮᱭᱟᱠᱚᱣᱟ᱾ ᱡᱷᱟᱲᱠᱷᱚᱸᱰ ᱨᱟᱡᱽ ᱞᱟᱹᱜᱤᱫ ᱡᱮᱢᱚᱱ ᱩᱱᱟᱹᱜ 100 ᱥᱟᱞ ᱠᱷᱚᱱ ᱡᱟᱹᱥᱛᱤ ᱠᱚ ᱟᱱᱫᱳᱞᱚᱱ ᱟᱠᱟᱫᱼᱟ, ᱟᱨ ᱱᱚᱜᱼᱚᱭ ᱢᱩᱪᱟᱹᱫ ᱨᱮ ᱵᱮᱱᱟᱣ ᱟᱠᱟᱱᱟ᱾ ᱵᱷᱟᱨᱚᱛ ᱨᱮ ᱡᱩᱫᱤ ᱡᱮᱛᱮ ᱠᱷᱚᱱ ᱢᱟᱲᱟᱝ ᱥᱴᱮᱴ ᱵᱮᱱᱟᱣ ᱠᱚᱜᱼᱟ, ᱱᱚᱣᱟ ᱡᱷᱟᱲᱠᱷᱚᱸᱰ ᱥᱴᱮᱴ ᱵᱮᱱᱟᱣ ᱠᱚᱜᱼᱟ᱾ ᱡᱷᱟᱲᱠᱷᱚᱸᱰ ᱥᱴᱮᱴ ᱵᱟᱠᱚ ᱵᱮᱱᱟᱣ ᱦᱚᱪᱚ ᱟᱠᱟᱫᱟ᱾ ᱫᱚ ᱥᱟᱲᱭᱟᱱᱛᱨᱚ ᱜᱮ ᱛᱟᱦᱮᱸᱫ, ᱪᱟᱦᱮ ᱡᱟᱦᱟᱸ ᱛᱤᱱᱟᱹᱜ ᱥᱚᱢᱩᱫᱟᱭ ᱨᱮᱱ ᱦᱚᱲ ᱜᱮᱠᱚ ᱛᱟᱦᱮᱸ, ᱩᱱᱠᱩ ᱥᱟᱲᱭᱟᱱᱛᱨᱚ ᱜᱮ ᱛᱟᱦᱮᱸᱫ᱾ ᱟᱨ ᱛᱮᱦᱮᱧ ᱱᱩᱠᱩ 10% ᱦᱚᱲ ᱡᱷᱟᱲᱠᱷᱚᱸᱰ ᱨᱮᱱ ᱪᱮ ᱯᱩᱨᱟᱹ ᱵᱷᱟᱨᱚᱛ ᱨᱮᱱ ᱟᱹᱫᱤᱵᱟᱹᱥᱤ ᱠᱚ ᱪᱮᱞᱮᱧᱡᱽ ᱮᱫ ᱠᱚᱣᱟ᱾ ᱱᱚᱣᱟ ᱟᱹᱰᱤ ᱢᱮᱦᱮᱝᱜᱟ ᱯᱟᱲᱟᱜᱼᱟ ᱩᱱᱠᱩ ᱞᱟᱹᱜᱤᱫ, ᱟᱹᱰᱤ ᱢᱮᱦᱮᱝᱜᱟ ᱯᱟᱲᱟᱜᱼᱟ᱾ ᱟᱪᱪᱷᱟ, ᱱᱚᱣᱟ ᱡᱮ ᱯᱟᱨᱟᱥᱱᱟᱛᱷ ᱵᱩᱨᱩ ᱨᱮ ᱱᱩᱠᱩ ᱡᱚᱭᱮᱱ ᱠᱚᱣᱟᱜ ᱦᱤᱡᱩᱜ ᱫᱚ ᱛᱤᱥ ᱠᱷᱚᱱ ᱮᱦᱚᱵ ᱮᱱᱟ? ᱡᱟᱦᱟᱸ ᱞᱮᱠᱟ ᱠᱟᱛᱷᱟ ᱠᱟᱱᱟ, ᱡᱚᱠᱷᱚᱱ 512 ᱤᱥᱟ ᱯᱩᱨᱵᱚ ᱨᱮ ᱢᱚᱦᱟᱵᱤᱨ ᱡᱮᱱ ᱡᱚᱠᱷᱚᱱᱮ ᱡᱚᱱᱢᱚ ᱞᱮᱱᱟ ᱛᱟᱦᱮᱸᱫ, ᱟᱨ ᱩᱱᱤ ᱥᱟᱱᱟᱛᱚᱱᱤ ᱥᱚᱢᱟᱡᱽ ᱠᱷᱚᱱ ᱜᱮ ᱩᱱᱤ ᱥᱟᱦᱟ ᱠᱟᱛᱮ ᱚᱱᱟ ᱠᱚ ᱵᱟᱭ ᱠᱩᱥᱤᱭᱟᱫᱟ, ᱵᱟᱹᱞᱤ ᱯᱨᱚᱛᱷᱟ ᱠᱚ, ᱢᱟᱭᱟᱝ ᱡᱚᱨᱚ ᱠᱚ, ᱟᱨ ᱱᱚᱝᱠᱟ ᱠᱟᱛᱮ ᱟᱡ ᱮ ᱱᱟᱭᱟ ᱡᱮᱱ ᱫᱷᱚᱨᱚᱢᱮ ᱵᱮᱱᱟᱣ ᱠᱮᱜᱼᱟ, ᱢᱚᱦᱟᱵᱤᱨ ᱡᱮᱱ᱾ ᱟᱨ ᱟᱡ ᱮ ᱯᱷᱮᱞᱟᱣ ᱠᱮᱜᱼᱟ, ᱟᱨ ᱚᱱᱠᱟ ᱠᱟᱛᱮ ᱵᱮᱱᱟᱣ ᱮᱱᱟ᱾ ᱢᱮᱱᱠᱷᱟᱱ ᱱᱚᱣᱟ ᱫᱚ ᱡᱟᱹᱥᱛᱤ ᱫᱤᱱ ᱨᱮᱱᱟᱜ ᱠᱟᱛᱷᱟ ᱫᱚ ᱵᱟᱝ ᱠᱟᱱᱟ᱾ ᱳᱭ ᱩᱱᱠᱩ ᱨᱮᱱ ᱡᱟᱦᱟᱸ ᱪᱮᱞᱟ ᱠᱚ ᱛᱟᱦᱮᱸᱜᱼᱟ, ᱯᱟᱞᱮᱱ ᱤᱧᱟᱹᱜ ᱡᱟᱦᱟᱸ ᱞᱮᱠᱟ ᱩᱭᱦᱟᱹᱨ, 1400 ᱵᱟ 1500 ᱤᱥᱣᱤ ᱨᱮᱱᱟᱜ ᱠᱟᱛᱷᱟ ᱠᱟᱱᱟ, ᱡᱚᱵ ᱱᱚᱰᱮ ᱠᱚ ᱦᱮᱡ ᱟᱠᱟᱱᱟ ᱟᱨ ᱱᱩᱠᱩᱣᱟᱜ ᱥᱟᱱᱛᱤ ᱠᱚ ᱧᱟᱢ ᱟᱠᱟᱫᱟ᱾ ᱱᱩᱠᱩ ᱢᱟ ᱟᱨ ᱵᱚᱞᱚᱭᱮᱱᱟ ᱠᱚ, ᱢᱟ ᱥᱩᱭ ᱞᱮᱠᱟ ᱵᱚᱞᱚᱱ ᱠᱟᱱᱟ ᱠᱚ, ᱯᱟᱞ ᱞᱮᱠᱟ ᱠᱚ ᱢᱟᱨᱟᱝᱚᱜ ᱠᱟᱱᱟ᱾ ᱥᱩᱭ ᱞᱮᱠᱟ ᱵᱚᱞᱚ ᱠᱟᱛᱮ ᱯᱟᱞ ᱞᱮᱠᱟ ᱠᱚ᱾ ᱮᱱᱠᱷᱟᱱ ᱱᱩᱠᱩᱣᱟᱜ ᱟᱥᱛᱤ ᱫᱚ ᱟᱹᱰᱤ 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 ᱢᱟᱨᱮ ᱠᱟᱛᱷᱟ ᱫᱚ ᱵᱟᱝ ᱠᱟᱱᱟ᱾ ᱱᱚᱣᱟ 500 ᱠᱷᱚᱱ 600, 700 ᱥᱟᱞᱟᱜ ᱠᱟᱛᱷᱟ ᱠᱟᱱᱟ᱾ ᱱᱩᱠᱩ ᱫᱚ ᱠᱚᱱᱴᱤᱱᱤᱭᱩ ᱟᱵᱚᱣᱟᱜ ᱞᱟᱹᱲᱦᱟᱹᱭ ᱦᱩᱭ ᱟᱠᱟᱱᱟ᱾ ᱮᱱᱠᱷᱟᱱ ᱟᱠᱚ ᱡᱩᱫᱤ ᱠᱚ ᱢᱮᱱᱟ 150 ᱥᱟᱞ ᱯᱟᱦᱞᱮ, ᱟᱨᱮ 150 ᱥᱟᱞ ᱯᱟᱦᱞᱮ ᱛᱚ ᱡᱟᱡᱽᱢᱮᱱᱴ ᱦᱤ ᱦᱟᱢᱟᱨᱟ ᱟᱭᱟ ᱦᱟᱭ᱾ 1911 ᱨᱮ ᱡᱟᱡᱽᱢᱮᱱᱴ ᱦᱮᱡ ᱠᱟᱛᱮ ᱛᱤᱱᱟᱹᱜ ᱫᱤᱱ ᱦᱩᱭᱩᱜ ᱠᱟᱱᱟ? 1923 ᱠᱟᱱᱟ᱾ ᱡᱟᱥᱴ ᱮᱱᱠᱷᱟᱱ 20 ᱥᱟᱞ ᱡᱟᱹᱥᱛᱤ ᱦᱩᱭ ᱟᱠᱟᱱᱟ᱾ ᱮᱱᱠᱷᱟᱱ ᱩᱱᱤ ᱫᱚ ᱵᱟᱞᱮ ᱵᱚᱠᱟ ᱥᱮ ᱟᱞᱮ ᱫᱚ᱾ ᱩᱱᱟᱹᱜ ᱫᱚ ᱵᱟᱞᱮ ᱵᱚᱠᱟ ᱥᱮ, ᱯᱷᱟᱞᱛᱩ ᱛᱮᱞᱮ ᱞᱟᱹᱲᱦᱟᱹᱭᱟ᱾ ᱥᱩᱯᱨᱤᱢ ᱠᱳᱨᱴ ᱫᱚ ᱵᱟᱭ ᱵᱚᱠᱟ, ᱦᱟᱡᱟᱨᱤᱵᱟᱜᱽ ᱠᱳᱨᱴ ᱫᱚ ᱵᱟᱭ ᱵᱚᱠᱟ, ᱯᱨᱤᱵᱷᱤ ᱠᱟᱣᱩᱱᱥᱤᱞ ᱫᱚ ᱩᱱᱟᱹᱜ ᱵᱟᱭ ᱵᱚᱠᱟ᱾ ᱤᱝᱞᱮᱱᱰ ᱯᱩᱨᱟᱹ ᱣᱟᱨᱞᱰ ᱨᱮ ᱨᱟᱡᱽ ᱠᱮᱜᱼᱟ, ᱮᱱᱠᱷᱟᱱ ᱩᱱᱟᱹᱜ ᱩᱱᱤ ᱵᱚᱠᱟ ᱦᱮ, ᱩᱱᱟᱹᱜ ᱥᱚᱸᱜᱮ ᱡᱟᱡᱽᱢᱮᱱᱴ ᱮ ᱮᱢ ᱜᱤᱰᱤ ᱠᱟᱜᱼᱟ? ᱠᱟᱨᱚᱱ ᱱᱩᱠᱩ ᱫᱚ ᱠᱷᱮᱞ ᱠᱟᱱᱟ ᱠᱚ᱾ ᱟᱹᱫᱤᱵᱟᱹᱥᱤ ᱠᱚ ᱜᱩᱢᱨᱟᱦᱮᱫ ᱠᱚᱣᱟ, ᱡᱟᱦᱟᱸ ᱞᱮᱠᱟᱛᱮ ᱟᱹᱫᱤᱵᱟᱹᱥᱤ ᱠᱚ ᱵᱚᱛᱚᱨᱚᱜ ᱢᱟ, ᱟᱹᱫᱤᱵᱟᱹᱥᱤ ᱨᱮ ᱵᱷᱟᱹᱭ ᱮᱥᱮᱨᱚᱜ, ᱟᱵᱚᱨᱮᱱ ᱦᱚᱲ ᱢᱟᱠᱚ ᱵᱚᱛᱚᱨᱚᱜᱼᱟ ᱥᱚᱸᱜᱮ, ᱯᱷᱩᱪᱠᱩ ᱜᱮᱭᱟ ᱠᱚ, ᱚᱱᱟ ᱠᱚ ᱱᱩᱠᱩ ᱠᱚ ᱟᱨᱦᱚᱸ ᱠᱚ ᱵᱚᱛᱚᱨ ᱦᱚᱪᱚᱭᱮᱫ ᱠᱚᱣᱟ᱾ ᱞᱮᱠᱤᱱ ᱱᱚᱣᱟ ᱛᱮ ᱡᱩᱫᱤᱢ ᱵᱚᱛᱚᱨᱮᱱᱟ, ᱮᱱᱠᱷᱟᱱ ᱟᱢᱟᱜ ᱢᱟᱨᱟᱝ ᱵᱩᱨᱩ ᱪᱟᱵᱟᱜ ᱠᱟᱱᱟ᱾ ᱡᱩᱫᱤ ᱢᱟᱨᱟᱝ ᱵᱩᱨᱩ ᱪᱟᱵᱟᱜ ᱠᱟᱱᱟ, ᱢᱚᱛᱞᱚᱵ ᱟᱢᱮᱢ ᱪᱟᱵᱟᱜ ᱠᱟᱱᱟ᱾ ᱟᱫᱚ ᱢᱟ ᱟᱢ ᱫᱤᱥᱟᱹᱭ ᱢᱮ, ᱟᱢ ᱢᱟᱨᱟᱝ ᱵᱩᱨᱩ ᱵᱟᱧᱪᱟᱣ ᱥᱟᱱᱟᱭᱮᱫ ᱢᱮᱭᱟ ᱥᱮ ᱟᱢ ᱪᱮᱫ ᱪᱤᱠᱟᱹ ᱥᱟᱱᱟᱭᱮᱫ ᱢᱮᱭᱟ? ᱟᱢᱟᱜ ᱡᱟᱭᱜᱟ ᱡᱩᱫᱤ ᱟᱢ ᱵᱟᱢ ᱵᱟᱧᱪᱟᱣ ᱫᱟᱲᱮᱭᱟᱫᱟ, ᱮᱱᱠᱷᱟᱱ ᱵᱟᱦᱨᱮ ᱨᱮᱱᱟᱜ ᱟᱢ ᱡᱟᱭᱜᱟ ᱮᱴᱟᱜᱟᱜ ᱪᱤᱠᱟᱹᱢ ᱵᱟᱧᱪᱟᱣ ᱫᱟᱲᱮᱭᱟᱜᱼᱟ? ᱵᱷᱟᱨᱚᱛ ᱫᱤᱥᱚᱢ ᱨᱮᱱᱟᱜ ᱟᱨᱦᱚᱸ ᱡᱟᱦᱟᱸ ᱨᱮ ᱠᱚᱢ ᱟᱹᱫᱤᱵᱟᱹᱥᱤ ᱢᱮᱱᱟᱜ ᱠᱚᱣᱟ, ᱱᱩᱠᱩ ᱪᱤᱠᱟᱹᱢ ᱵᱟᱧᱪᱟᱣ ᱠᱚᱣᱟ? ᱥᱟᱱᱛᱟᱲ ᱥᱚᱢᱟᱡᱽ ᱵᱚᱱ ᱢᱮᱱᱟ ᱥᱮᱠᱮᱱᱰ ᱞᱟᱨᱡᱮᱥᱴ ᱠᱚᱢᱭᱩᱱᱤᱴᱤ ᱠᱟᱱᱟ ᱵᱚᱱ, ᱟᱨ ᱱᱩᱠᱩ ᱡᱩᱫᱤ ᱠᱚ ᱫᱟᱵᱚᱱ ᱦᱚᱪᱚᱜᱼᱟ, ᱮᱱᱠᱷᱟᱱ ᱵᱟᱹᱠᱤ ᱦᱚᱲᱟᱜ ᱪᱮᱫ ᱥᱛᱷᱤᱛᱤ ᱦᱩᱭᱩᱜᱼᱟ? ᱛᱚ ᱚᱱᱟ ᱠᱷᱟᱹᱛᱤᱨ ᱤᱧᱟᱹᱜ ᱫᱚ ᱱᱤᱭᱟᱹ ᱜᱮ ᱱᱮᱦᱚᱨ ᱢᱮᱱᱟᱜᱼᱟ ᱥᱟᱱᱟᱢ ᱧᱮᱧᱮᱞᱤᱭᱟᱹ ᱠᱚ ᱴᱷᱮᱱ, 10 ᱛᱟᱹᱨᱤᱠᱷ ᱢᱚᱜᱚᱲᱵᱟᱨ ᱦᱤᱞᱳᱜ, 2023 ᱦᱤᱞᱳᱜ ᱫᱮᱞᱟ ᱢᱟᱨᱟᱝ ᱵᱩᱨᱩ ᱥᱮᱴᱮᱨᱚᱜ ᱢᱟ᱾ ᱟᱨ ᱡᱟᱦᱟᱱᱟᱜ ᱫᱚ ᱵᱟᱹᱧ ᱢᱮᱱᱟ, ᱟᱹᱰᱤ ᱟᱹᱰᱤ ᱥᱟᱨᱦᱟᱣ᱾ ᱟᱨ ᱢᱤᱫ ᱠᱟᱛᱷᱟ ᱞᱤᱧ ᱢᱟᱱᱮ ᱠᱩᱞᱤ ᱵᱤᱱᱟ, ᱫᱚ ᱱᱚᱜᱼᱚᱭ ᱡᱮ ᱢᱟᱱᱮ 150 ᱥᱟᱞ ᱜᱟᱱ ᱦᱩᱭᱩᱜ ᱠᱟᱱᱟ ᱞᱟᱹᱲᱦᱟᱹᱭ ᱟᱠᱚ ᱥᱟᱞᱟᱜ ᱦᱩᱭᱩᱜ ᱠᱟᱱᱟ᱾ ᱟᱪᱪᱷᱟ, ᱱᱤᱭᱟᱹ ᱫᱷᱟᱣᱟᱜ ᱡᱚ ᱞᱟᱹᱲᱦᱟᱹᱭ ᱫᱚ ᱪᱮᱫ ᱞᱮᱠᱟ? ᱩᱱᱠᱩ ᱞᱟᱜᱟ ᱩᱛᱟᱹᱨ ᱠᱚᱣᱟ ᱪᱮ ᱪᱮᱫ ᱞᱮᱠᱟ? ᱮᱠᱫᱚᱢ, ᱱᱤᱭᱟᱹ ᱫᱷᱟᱣᱟᱜ ᱞᱟᱹᱲᱦᱟᱹᱭ ᱫᱚ ᱟᱨ ᱨᱮᱱᱟᱜ ᱯᱟᱨ ᱠᱟᱱᱟ᱾ ᱪᱮᱫᱟᱜ ᱠᱤ ᱡᱟᱡᱽᱢᱮᱱᱴ ᱦᱩᱭ ᱠᱟᱛᱮ ᱡᱮᱛᱮᱱᱟᱜ ᱱᱩᱠᱩ ᱚᱥᱟᱱᱛᱤ ᱠᱚ ᱯᱷᱟᱭᱞᱟᱣᱮᱜᱼᱟ᱾ ᱱᱩᱠᱩ ᱦᱤᱡᱩᱜ ᱠᱟᱱ ᱥᱳᱥᱟᱞ ᱨᱮ ᱪᱮᱫ ᱠᱚ ᱚᱥᱟᱱᱛᱤ ᱠᱚ ᱯᱷᱟᱭᱞᱟᱣᱟ, ᱤᱱᱟᱹᱛᱮ ᱟᱵᱚᱨᱮᱱ ᱦᱚᱲ ᱠᱚ ᱪᱮᱫ ᱠᱚ ᱟᱱᱫᱳᱞᱚᱱᱠᱟᱨᱤ ᱠᱚ ᱛᱟᱦᱮᱱᱟ ᱥᱮ ᱵᱟᱠᱚ ᱛᱟᱦᱮᱱᱟ? ᱚᱱᱟ ᱠᱷᱟᱹᱛᱤᱨ ᱱᱤᱭᱟᱹ ᱫᱷᱟᱣ ᱫᱚ ᱱᱩᱠᱩ ᱫᱚ ᱵᱩᱨᱩ ᱚᱪᱚᱜ ᱩᱛᱟᱹᱨ ᱠᱚᱣᱟ, ᱥᱟᱦᱟ ᱩᱛᱟᱹᱨ ᱠᱚᱣᱟ᱾ ᱱᱩᱠᱩ ᱫᱚ ᱱᱚᱣᱟ ᱜᱮᱵᱚᱱ ᱢᱮᱱᱟ, ᱱᱚᱣᱟ ᱜᱟᱯᱟ 10 ᱛᱟᱹᱨᱤᱠᱷ ᱴᱷᱟᱹᱣᱠᱟᱹᱜᱼᱟ ᱪᱮᱫ ᱪᱤᱠᱟᱹᱜᱼᱟ᱾ 10 ᱛᱟᱹᱨᱤᱠᱷ ᱟᱹᱞᱤᱧᱟᱜ ᱮᱠᱞᱟ ᱛᱮ ᱢᱮᱱ ᱛᱮᱫᱚ ᱵᱟᱭ ᱜᱟᱱᱚᱜᱼᱟ, ᱥᱚᱢᱟᱡᱽ ᱨᱮᱱᱟᱜ ᱠᱟᱛᱷᱟ ᱠᱟᱱᱟ᱾ ᱠᱟᱨᱚᱱ ᱚᱱᱟ ᱠᱷᱟᱹᱛᱤᱨ 10 ᱛᱟᱹᱨᱤᱠᱷ ᱡᱮᱛᱮ ᱦᱚᱲ ᱥᱮᱴᱮᱨᱚᱜ ᱯᱮ, ᱪᱮᱫ ᱵᱚᱱ ᱪᱤᱠᱟᱹᱭᱟ ᱟᱨ ᱪᱮᱫ ᱞᱮᱠᱟ ᱛᱮᱵᱚᱱ ᱪᱤᱠᱟᱹᱭᱟ, ᱚᱱᱟ ᱠᱚ ᱡᱮᱛᱮ ᱜᱟᱞᱢᱟᱨᱟᱣ ᱦᱩᱭᱩᱜᱼᱟ, ᱯᱩᱨᱟᱹ ᱨᱚᱱᱱᱤᱛᱤ ᱦᱩᱭᱩᱜᱼᱟ᱾ ᱜᱟᱹᱰᱤ ᱜᱷᱚᱲᱟ ᱠᱚ ᱱᱤᱡᱮᱨ ᱱᱤᱡᱮᱨ ᱜᱮ, ᱱᱚᱣᱟ ᱢᱟ ᱮᱱᱟᱝ ᱨᱮᱞᱤᱧ ᱢᱮᱱ ᱠᱮᱜᱼᱟ, ᱢᱟᱹᱡᱷᱤ ᱵᱟᱵᱟ ᱠᱚ ᱠᱟᱹᱡ ᱡᱤᱢᱮᱫᱟᱨᱤ ᱦᱟᱛᱟᱣ ᱯᱮ, ᱟᱛᱩ ᱨᱮ ᱠᱟᱞᱮᱠᱥᱚᱱ ᱠᱟᱛᱮ ᱠᱚᱢ ᱥᱮ ᱠᱚᱢ ᱢᱤᱫᱴᱤᱡ ᱟᱛᱩ ᱨᱮ ᱠᱟᱞᱮᱠᱥᱚᱱ ᱠᱟᱛᱮ ᱢᱤᱫᱴᱤᱡ ᱜᱟᱹᱰᱤ ᱵᱷᱮᱡᱟᱭ ᱯᱮ᱾ ᱢᱤᱫᱴᱤᱡ ᱟᱛᱩ ᱠᱷᱚᱱ ᱦᱚᱸ ᱡᱩᱫᱤ ᱢᱤᱫᱴᱤᱡ ᱜᱟᱹᱰᱤ ᱛᱮ ᱦᱚᱲ ᱠᱚ ᱦᱤᱡᱩᱜᱼᱟ, ᱮᱱᱠᱷᱟᱱ ᱜᱮ ᱟᱹᱰᱤ ᱥᱟᱸᱜᱮ ᱦᱚᱲ ᱠᱚ ᱦᱤᱡᱩᱜᱼᱟ, 30-40 ᱦᱟᱡᱟᱨ ᱦᱚᱲ ᱠᱚ ᱦᱤᱡᱩᱜᱼᱟ᱾ ᱠᱚᱢ ᱥᱮ ᱠᱚᱢ 30-40 ᱦᱟᱡᱟᱨ ᱦᱚᱲ ᱦᱤᱡᱩᱜ ᱨᱮᱱᱟᱜ ᱫᱚᱨᱠᱟᱨᱚᱜ ᱠᱟᱱᱟ᱾ ᱢᱟᱨᱟᱝ ᱵᱩᱨᱩ ᱯᱟᱨᱟᱥᱱᱟᱛᱷ ᱫᱚ ᱢᱤᱫ ᱦᱚᱲᱟᱜ ᱪᱮ ᱵᱟᱨ ᱦᱚᱲᱟᱜ ᱫᱚ ᱵᱟᱝ ᱠᱟᱱᱟ, ᱡᱮᱜᱮᱛ ᱡᱟᱠᱟᱛ ᱨᱮᱱ ᱟᱹᱫᱤᱢ ᱠᱚᱣᱟᱜ ᱠᱟᱱᱟ᱾ ᱟᱨ ᱱᱚᱣᱟ ᱜᱮ ᱢᱤᱫ ᱡᱩᱢᱤᱫ ᱨᱮᱱᱟᱜ ᱴᱷᱟᱶ ᱠᱟᱱᱟ ᱛᱟᱵᱚᱱ᱾ ᱡᱩᱫᱤ ᱱᱚᱣᱟ ᱦᱚᱸ ᱡᱩᱫᱤ ᱵᱚᱱ ᱮᱲᱮ ᱦᱚᱪᱚᱜᱼᱟ, ᱮᱱᱠᱷᱟᱱ ᱫᱚ ᱠᱷᱟᱹᱞᱤ ᱢᱮᱢᱮᱱ ᱜᱮᱵᱚᱱ ᱜᱟᱱᱚᱜᱼᱟ, ᱨᱟᱡᱽ ᱨᱟᱯᱟᱜ ᱠᱚ ᱮᱲᱮ ᱠᱮᱫ ᱵᱚᱱᱟ, ᱞᱩᱜᱩ ᱵᱩᱨᱩ ᱠᱚ ᱮᱲᱮᱭᱮᱫ ᱵᱚᱱᱟ, ᱟᱨᱚ ᱢᱟᱨᱟᱝ ᱵᱩᱨᱩ ᱠᱚ ᱮᱲᱮᱭᱮᱫ ᱵᱚᱱᱟ, ᱮᱱᱠᱷᱟᱱ ᱢᱮᱢᱮᱱ ᱜᱮᱵᱚᱱ ᱜᱟᱱᱚᱜ ᱠᱟᱱᱟ᱾ ᱡᱩᱫᱤ ᱵᱚᱱ ᱧᱮᱧᱮᱞ ᱠᱟᱱᱟ ᱢᱮᱫ ᱛᱮ, ᱮᱱᱠᱷᱟᱱ ᱫᱚ ᱥᱩᱨᱩᱜ ᱢᱮ, ᱵᱟᱠᱷᱟᱱ ᱢᱮᱫ ᱛᱟᱢ ᱫᱚ ᱚᱰᱚᱠ ᱠᱟᱛᱮ ᱪᱟᱯᱟᱫ ᱜᱤᱰᱤ ᱠᱟᱜ ᱢᱮ᱾ ᱧᱮᱧᱮᱞ ᱛᱩᱞᱩᱡ ᱟᱢ, ᱵᱟᱠᱚ ᱢᱮᱱᱟ ᱢᱤᱫᱴᱤᱡ गुनहगार वो आदमी है जिसके सामने गुनाह हो रहा है और वो देख रहा है। गुनाह जो कर रहा है वो गुनहगार नहीं है, क्योंकि गुनहगार उसको देख रहा है और कुछ बोल नहीं रहा है, गुनहगार। ᱠᱟᱨᱚᱱ ᱟᱵᱚ ᱡᱩᱫᱤ ᱵᱚᱱ ᱧᱮᱞᱮᱜᱼᱟ ᱟᱨ ᱡᱩᱫᱤ ᱵᱟᱵᱚᱱ ᱢᱮᱱᱟ, ᱵᱟᱵᱚᱱ ᱢᱟᱲᱟᱝᱚᱜᱼᱟ, ᱮᱱᱠᱷᱟᱱ ᱫᱚ ᱟᱹᱰᱤ ᱢᱟᱨᱟᱝ ᱜᱩᱱᱦᱮᱜᱟᱨ ᱠᱟᱱᱟ ᱵᱚᱱ᱾ ᱟᱹᱰᱤ ᱢᱟᱨᱟᱝ ᱫᱳᱥ ᱤᱫᱤ ᱠᱟᱛᱮ, ᱟᱵᱚ ᱠᱟᱞᱟᱝᱠ ᱤᱫᱤ ᱠᱟᱛᱮ ᱵᱚᱱ ᱪᱟᱞᱟᱜ ᱠᱟᱱᱟ ᱟᱵᱚᱨᱮᱱ ᱥᱮᱱᱚᱜ ᱦᱤᱡᱩᱜ ᱠᱟᱱ ᱯᱤᱲᱦᱤ ᱞᱟᱹᱜᱤᱫ᱾ ᱚᱱᱟ ᱠᱷᱟᱹᱛᱤᱨ ᱛᱮ ᱱᱚᱣᱟ ᱨᱮᱫᱚ ᱢᱟᱲᱟᱝ ᱥᱮᱫ ᱦᱤᱡᱩᱜ ᱫᱚᱨᱠᱟᱨ, ᱟᱱᱫᱳᱞᱚᱱ ᱠᱟᱛᱮ ᱱᱚᱣᱟ ᱡᱟ ᱥᱚᱝᱵᱤᱫᱷᱟᱱᱤᱠ ᱛᱟᱹᱨᱤᱠᱟ ᱛᱮ ᱟᱵᱚ ᱵᱚᱱ ᱧᱮᱞᱟ, ᱡᱩᱫᱤ ᱵᱟᱠᱚ ᱵᱟᱫᱟ, ᱟᱠᱚ ᱡᱩᱫᱤ ᱚᱥᱚᱝᱵᱤᱫᱷᱟᱱᱤᱠ ᱠᱚ ᱟᱯᱱᱟᱨᱟ, ᱯᱷᱤᱨ ᱮᱱᱠᱷᱟᱱ ᱫᱚ ᱯᱷᱤᱨ ᱵᱷᱟᱨᱚᱛ ᱫᱤᱥᱚᱢ ᱫᱚ ᱥᱚᱝᱵᱤᱫᱷᱟᱱᱤᱠ ᱫᱮᱥ ᱠᱟᱱᱟ, ᱡᱩᱫᱤ ᱚᱥᱚᱝᱵᱤᱫᱷᱟᱱᱤᱠ ᱮᱢ ᱠᱟᱹᱢᱤᱭᱟ, ᱰᱮᱯᱷᱤᱱᱮᱴᱞᱤ ᱠᱟᱹᱱᱩᱱ ᱟᱢᱮ ᱧᱮᱞ ᱢᱮ᱾ ᱟᱨ ᱠᱟᱹᱱᱩᱱ ᱡᱩᱫᱤ ᱵᱟᱭ ᱧᱮᱞ ᱢᱮ, ᱯᱷᱤᱨ ᱢᱮᱱᱟᱜ ᱠᱚᱣᱟ ᱱᱤᱡᱮᱨᱟᱜ ᱫᱷᱚᱨᱚᱢ ᱵᱟᱧᱪᱟᱣ ᱞᱟᱹᱜᱤᱫ ᱫᱚ ᱦᱚᱲ, ᱟᱨ ᱪᱮᱫ ᱮ ᱪᱤᱠᱟᱹ ᱫᱟᱲᱮᱭᱟᱜᱼᱟ, ᱚᱱᱟ ᱫᱚ ᱟᱢ ᱦᱚᱸ ᱵᱟᱢ ᱢᱮᱱ ᱫᱟᱲᱮᱭᱟᱜᱼᱟ᱾ ᱫᱷᱚᱨᱚᱢ ᱢᱟᱨᱟᱝᱟ ᱛᱚ, ᱫᱷᱚᱨᱚᱢ ᱢᱟᱨᱟᱝᱟ᱾ ᱤᱧᱟᱹᱜ ᱠᱚᱨᱚᱢ ᱜᱮ ᱡᱩᱫᱤ ᱤᱧ ᱪᱟᱵᱟᱭᱟ, ᱤᱧ ᱡᱩᱫᱤ ᱚᱸᱰᱮ ᱪᱟᱵᱟᱭᱮᱱᱟ ᱛᱤᱧ ᱵᱚᱸᱜᱟ ᱵᱩᱨᱩ ᱜᱮ, ᱚᱠᱟᱨᱤᱧ ᱵᱚᱸᱜᱟ ᱵᱩᱨᱩ? ᱤᱧᱟᱹᱜ ᱵᱚᱸᱜᱟ ᱵᱩᱨᱩ ᱡᱟᱦᱟᱸ ᱜᱮ ᱡᱩᱫᱤᱢ ᱤᱫᱤ ᱪᱟᱵᱟᱭᱟ, ᱯᱩᱨᱟᱹᱢ ᱪᱟᱵᱟ ᱩᱛᱟᱹᱨ ᱠᱟᱜᱼᱟ, ᱢᱩᱪᱟᱹᱫ ᱩᱛᱟᱹᱨ ᱠᱟᱜᱼᱟ, ᱢᱮᱱᱠᱷᱟᱱ ᱤᱧ ᱫᱚ ᱚᱠᱟᱧ ᱪᱟᱞᱟᱜᱼᱟ? ᱱᱤᱛᱚᱜ ᱦᱟᱹᱵᱤᱡ ᱢᱟ ᱵᱟᱢ ᱡᱚᱵᱚᱨᱡᱚᱥᱛᱤᱭᱮᱜᱼᱟ, ᱮᱱᱠᱷᱟᱱ ᱚᱱᱟ ᱠᱷᱟᱹᱛᱤᱨ ᱛᱮ ᱟᱲᱟᱜᱟᱫ ᱢᱮ ᱛᱟᱦᱮᱸᱫ᱾ ᱱᱤᱛᱚᱜ ᱡᱩᱫᱤᱢ ᱡᱚᱵᱚᱨᱡᱚᱥᱛᱤᱭᱟ, ᱮᱱᱠᱷᱟᱱ ᱫᱚ ᱢᱩᱪᱟᱹᱫ ᱠᱟᱱᱟ᱾ ᱤᱧᱤᱧ ᱢᱩᱪᱟᱹᱫᱟ ᱪᱮ ᱟᱢᱮᱢ ᱢᱩᱪᱟᱹᱫᱟ? ᱱᱚᱣᱟ ᱜᱮ ᱯᱷᱟᱭᱥᱟᱞᱟ ᱦᱩᱭᱩᱜᱼᱟ᱾ ᱟᱨ ᱡᱩᱫᱤ ᱡᱟᱦᱟᱸ ᱦᱩᱭᱩᱜᱼᱟ ᱱᱟᱦᱟᱜ 10 ᱛᱟᱹᱨᱤᱠᱷ ᱡᱟᱱᱟᱣ᱾ 10 ᱛᱟᱹᱨᱤᱠᱷ ᱡᱟᱛᱮ ᱜᱟᱞᱢᱟᱨᱟᱣ ᱠᱟᱛᱮ ᱵᱚᱱ ᱴᱷᱤᱠᱟᱹ ᱫᱟᱲᱮᱭᱟᱜᱼᱟ, ᱚᱱᱟᱛᱮ ᱥᱟᱱᱟᱢ ᱠᱚ ᱟᱹᱞᱤᱧ ᱱᱮᱦᱚᱨ, ᱟᱨ ᱡᱮᱛᱮ ᱦᱚᱲ 10 ᱛᱟᱹᱨᱤᱠᱷ ᱵᱚᱱ ᱥᱮᱴᱮᱨᱚᱜ ᱢᱟ᱾ ᱟᱹᱰᱤ ᱟᱹᱰᱤ ᱥᱟᱨᱦᱟᱣ᱾ ᱟᱨ ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱛᱚ ᱵᱷᱤᱰᱤᱭᱳ ᱵᱚ ᱥᱮᱭᱟᱨ ᱢᱟ, ᱛᱟᱠᱤ ᱟᱨᱦᱚᱸ ᱦᱚᱲ ᱠᱚ ᱵᱟᱲᱟᱭ ᱫᱟᱲᱮᱭᱟᱜᱼᱟ᱾ ᱟᱨ ᱡᱚᱛᱚ ᱠᱚᱴᱷᱮᱱ ᱱᱮᱦᱚᱨ ᱛᱟᱦᱮᱱ ᱠᱟᱱᱟ, 10 ᱛᱟᱹᱨᱤᱠᱷ ᱚᱸᱰᱮ ᱵᱚ ᱥᱮᱴᱮᱨᱚᱜ ᱢᱟ᱾ ᱚᱱᱟ 10 ᱛᱟᱹᱨᱤᱠᱷ ᱮᱱᱟᱝ ᱜᱮ ᱱᱟᱦᱟᱜ ᱵᱟᱰᱟᱭᱚᱜᱼᱟ ᱫᱚ ᱟᱜᱟᱢ ᱞᱟᱹᱲᱦᱟᱹᱭ ᱚᱠᱟ ᱥᱮᱫ ᱪᱟᱞᱟᱜ ᱢᱮᱱᱛᱮ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾